ᱦᱮᱞᱳ᱾ ᱡᱚᱦᱟᱨ ᱜᱮ᱾ ᱦᱮᱸ, ᱡᱚᱦᱟᱨ, ᱡᱚᱦᱟᱨ ᱜᱚᱢᱠᱮ, ᱡᱚᱦᱟᱨ, ᱡᱚᱦᱟᱨ᱾ ᱟᱹᱰᱤ ᱜᱟᱱ ᱜᱮ ᱢᱮᱱᱟᱜ ᱢᱟ᱾ ᱟᱫᱚ ᱡᱟᱦᱟᱸᱭ ᱟᱹᱵᱤᱱᱟᱜ ᱤᱧ ᱧᱮᱞ ᱵᱟᱲᱟᱭᱮᱫ ᱫᱚ ᱤᱭᱩᱴᱩᱵᱽ ᱠᱚᱨᱮ, ᱦᱮᱸ᱾ ᱟᱫᱚ ᱟᱹᱵᱤᱱ ᱢᱟ ᱠᱷᱚᱵᱚᱨ ᱥᱚᱫᱚᱨ ᱥᱟᱶᱛᱮ ᱵᱤᱪᱟᱹᱨ ᱠᱚᱦᱚᱸ ᱵᱤᱱ ᱥᱟᱢᱟᱝ ᱮᱫᱼᱟ, ᱚᱱᱠᱟᱧ ᱟᱸᱡᱚᱢᱮᱫᱼᱟᱹᱧ᱾ ᱦᱮᱸ᱾ ᱦᱮᱸ, ᱢᱮᱱᱫᱚ ᱢᱚᱛᱟᱢᱚᱛ ᱠᱚ ᱱᱟᱦᱟᱜ ᱵᱤᱱ ᱚᱱᱟ ᱠᱚᱵᱤᱱ ᱥᱚᱫᱚᱨᱮᱫᱼᱟ᱾ ᱟᱫᱚ ᱢᱚᱛᱟᱢᱚᱛ ᱚᱱᱠᱟᱱᱟᱜ ᱵᱷᱤᱰᱤᱭᱳ ᱦᱚᱸ ᱠᱚᱱᱴᱤᱱᱤᱭᱩ ᱤᱫᱤ ᱦᱩᱭᱩᱜᱼᱟ, ᱵᱟᱠᱷᱟᱱ ᱫᱚ ᱱᱚᱣᱟ ᱪᱮᱱᱮᱞ ᱛᱚ ᱵᱟᱝ ᱪᱟᱞᱟᱜᱼᱟ ᱥᱮ᱾ ᱦᱳᱭ, ᱦᱳᱭ, ᱦᱳᱭ᱾ ᱪᱮᱱᱮᱞ ᱵᱟᱝ ᱜᱨᱳᱜᱼᱟ, ᱵᱚᱱᱫᱚᱜᱼᱟ ᱵᱟᱠᱷᱟᱱ᱾ ᱡᱟᱦᱟᱱᱟᱜ ᱞᱮᱠᱟᱱᱟᱜ ᱜᱮ ᱵᱷᱤᱰᱤᱭᱳ ᱠᱚ, ᱡᱟᱦᱟᱸ ᱡᱮᱢᱚᱱ ᱠᱚ ᱧᱮᱞ ᱢᱟᱱ ᱦᱚᱲ, ᱚᱱᱠᱟ ᱞᱮᱠᱟᱱᱟᱜ ᱵᱷᱤᱰᱤᱭᱳ ᱵᱮᱱᱟᱣ ᱤᱫᱤ ᱠᱟᱜ ᱦᱩᱭᱩᱜᱼᱟ᱾ ᱴᱷᱤᱠ, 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 ᱴᱷᱤᱠ᱾ ᱦᱳᱭ, ᱦᱳᱭ, ᱦᱳᱭ᱾ ᱚᱱᱟ ᱠᱷᱟᱹᱛᱤᱨ ᱚᱱᱠᱟᱱᱟᱜ ᱦᱚᱸ, ᱢᱟᱱᱮ, ᱡᱟᱦᱟᱸ ᱞᱮᱠᱟ ᱠᱚ ᱵᱮᱱᱟᱣ ᱮᱫᱟ ᱦᱚᱲ, ᱡᱟᱦᱟᱸ ᱞᱮᱠᱟ ᱠᱚ ᱵᱮᱱᱟᱣ ᱮᱫᱟ, ᱚᱱᱠᱟ ᱞᱮᱠᱟ ᱜᱮ ᱠᱚᱨᱟᱣ ᱦᱩᱭᱩᱜ ᱠᱟᱱᱟ ᱱᱤᱡᱮ ᱦᱚᱸ᱾ ᱠᱚᱨᱟᱣ, ᱦᱳᱭ ᱛᱚ, ᱦᱳᱭ, ᱱᱚᱣᱟ ᱴᱷᱤᱠ ᱜᱮᱭᱟ᱾ ᱟᱫᱚ ᱢᱤᱫ ᱫᱤᱱᱤᱧ ᱟᱸᱡᱚᱢ ᱠᱮᱜᱼᱟ ᱟᱹᱵᱤᱱ ᱫᱚ ᱱᱩᱠᱤᱱ ᱤᱭᱟᱹ ᱦᱮᱢᱟᱝᱥᱩᱣᱟᱜ ᱟᱨ ᱱᱩᱭ ᱵᱟᱦᱟ ᱜᱟᱲ ᱱᱟᱭᱠᱮᱭᱟᱜ ᱠᱚᱱᱴᱨᱳᱵᱷᱟᱨᱥᱤ᱾ ᱦᱮᱸ᱾ ᱦᱮᱸ᱾ ᱦᱳᱭ, ᱟᱫᱚ ᱚᱱᱟ ᱨᱮᱭᱟᱜ ᱟᱹᱵᱤᱱᱟᱜ ᱵᱤᱪᱟᱹᱨ ᱥᱮ ᱢᱚᱛᱟᱢᱚᱛ ᱵᱤᱱ ᱥᱚᱫᱚᱨ ᱠᱟᱜᱼᱟ ᱵᱚᱞᱮ᱾ ᱟᱫᱚᱧ ᱢᱮᱱᱮᱫᱼᱟ, ᱮᱱᱠᱷᱟᱱ ᱫᱚ ᱠᱩᱱᱩ ᱵᱟᱹᱵᱩ ᱴᱷᱮᱱ ᱫᱚ ᱛᱚᱵᱮ ᱯᱟᱞᱮᱱ ᱚᱱᱠᱟᱱᱟᱜ ᱟᱹᱰᱤᱜᱟᱱ ᱛᱮᱞᱟ ᱧᱟᱢᱚᱜ ᱤᱧ ᱵᱩᱡᱷᱟᱹᱣᱮᱫᱼᱟ᱾ ᱦᱮᱸ᱾ ᱛᱮᱞᱟ? ᱦᱳᱭ, ᱡᱟᱦᱟᱸ ᱠᱩᱠᱞᱤ ᱨᱮᱭᱟᱜ ᱛᱮᱞᱟ ᱠᱚ ᱧᱟᱢᱚᱜᱼᱟ ᱟᱨ ᱚᱱᱠᱟᱱᱟᱜ᱾ ᱛᱮᱞᱟ ᱫᱚ ᱟᱹᱞᱤᱧ ᱫᱚ ᱵᱟᱹᱞᱤᱧ ᱮᱢ ᱵᱟᱲᱟᱭ ᱜᱮᱭᱟ ᱵᱮᱥᱤ ᱫᱚ᱾ ᱟᱹᱞᱤᱧ ᱫᱚ ᱵᱟᱲᱟᱭ ᱫᱟᱞᱤᱧ ᱥᱩᱫᱷᱩ᱾ ᱟᱹᱞᱤᱧ ᱫᱚ, ᱟᱹᱞᱤᱧᱟᱜ ᱢᱚᱛᱟᱢᱚᱛ ᱵᱚᱞᱛᱮ ᱚᱱᱟ ᱪᱮᱫ, ᱟᱹᱞᱤᱧ ᱫᱚ ᱯᱟᱨᱥᱚᱱᱟᱞ ᱚᱯᱤᱱᱤᱭᱚᱱ ᱞᱤᱧ ᱢᱮᱱ ᱠᱮᱫᱟ ᱚᱱᱟ ᱫᱚ᱾ ᱯᱟᱨᱥᱚᱱᱟᱞ ᱚᱯᱤᱱᱤᱭᱚᱱ, ᱦᱳᱭ, ᱦᱳᱭ᱾ ᱚᱠᱟᱴᱟᱜ ᱥᱟᱹᱨᱤ ᱦᱩᱭ ᱫᱟᱲᱮᱭᱟᱜᱼᱟ, ᱚᱠᱟᱴᱟᱜ ᱜᱟᱞᱟᱛ ᱦᱩᱭ ᱫᱟᱲᱮᱭᱟᱜᱼᱟ, ᱚᱱᱟ ᱜᱮᱞᱤᱧ ᱢᱮᱱᱟ᱾ ᱠᱤᱱᱛᱩ ᱥᱟᱹᱨᱤᱭᱟᱜ ᱠᱟᱱᱟ ᱥᱮ ᱵᱟᱝ ᱠᱟᱱᱟ, ᱟᱫᱚ ᱚᱱᱟ ᱯᱩᱨᱟᱹᱯᱩᱨᱤ ᱞᱤᱧ ᱞᱟᱹᱭ ᱫᱟᱲᱮᱭᱟᱜᱼᱟ ᱠᱤ? ᱟᱫᱚ ᱟᱹᱞᱤᱧᱟᱜ ᱵᱤᱪᱟᱹᱨ ᱛᱮᱞᱤᱧ ᱞᱟᱹᱭᱟ᱾ ᱦᱳᱭ ᱛᱚ, ᱟᱹᱵᱤᱱᱟᱜ ᱵᱤᱪᱟᱹᱨ ᱛᱮᱜᱮᱢ ᱞᱟᱹᱭ ᱟᱠᱟᱫ ᱫᱚ᱾ ᱟᱪᱪᱷᱟ, ᱟᱹᱵᱤᱱ ᱢᱟ ᱚᱱᱛᱮ ᱢᱟ ᱥᱟᱹᱨᱤ ᱫᱷᱚᱨᱚᱢ ᱦᱚᱲ ᱪᱮ? ᱟᱹᱵᱤᱱ ᱢᱟ᱾ ᱦᱳᱭ, ᱦᱳᱭ᱾ ᱟᱪᱪᱷᱟ, ᱱᱩᱭ ᱟᱵᱚ ᱥᱟᱹᱨᱤ ᱫᱷᱚᱨᱚᱢ ᱜᱩᱨᱩ ᱵᱟᱵᱟ ᱯᱩᱛᱷᱤ ᱠᱚᱵᱤᱱ ᱧᱮᱞ ᱠᱟᱜᱼᱟ? ᱵᱟᱲᱟᱭᱟᱵᱤᱱ? ᱦᱮᱸ, ᱥᱚᱢᱟᱭ ᱠᱤᱥᱠᱩ ᱜᱚᱢᱠᱮ᱾ ᱟᱡᱟᱜ ᱫᱚ, ᱦᱳᱭ, ᱥᱚᱢᱟᱭ ᱠᱤᱥᱠᱩᱣᱟᱜ᱾ ᱦᱮᱸ, ᱦᱮᱸ᱾ ᱦᱮᱸ, ᱫᱷᱚᱨᱚᱢ ᱜᱨᱚᱱᱛᱷᱚ ᱛᱟᱵᱚ ᱡᱚᱢᱥᱤᱢ ᱵᱤᱱᱛᱤ᱾ ᱦᱮᱸ, ᱦᱮᱸ᱾ ᱦᱮᱸ, ᱦᱮᱸ, ᱦᱮᱸ᱾ ᱟᱪᱪᱷᱟ, ᱟᱫᱚ ᱦᱤᱢᱟᱝᱥᱩ ᱫᱚᱧ ᱟᱸᱡᱚᱢ ᱠᱮᱜᱼᱟ, ᱩᱱᱤ ᱫᱚ ᱥᱟᱨᱱᱟ ᱫᱷᱚᱨᱚᱢ ᱵᱟᱞᱟ ᱪᱮᱞᱮᱱ, ᱩᱱᱤ ᱫᱚ᱾ ᱦᱳᱭ, ᱦᱳᱭ᱾ ᱟᱨᱚ ᱩᱱᱤ ᱱᱟᱭᱠᱮ ᱠᱟᱱᱟᱭ ᱩᱱᱤ ᱦᱚᱸ? ᱩᱱᱤ ᱦᱚᱸ ᱱᱟᱭᱠᱮ ᱠᱟᱱᱟᱭ᱾ ᱦᱳᱭ, ᱵᱟᱝ, ᱦᱤᱢᱟᱝᱥᱩ ᱱᱟᱭᱠᱮ ᱠᱟᱱᱟ ᱠᱤᱱ ᱩᱱᱠᱤᱱ ᱦᱚᱸ? ᱦᱮᱸ, ᱱᱟᱭᱠᱮ ᱠᱟᱱ ᱜᱮᱭᱟ ᱠᱤᱱ, ᱞᱟᱹᱭ ᱫᱟᱠᱚ ᱛᱚ᱾ ᱟᱪᱪᱷᱟ, ᱟᱪᱪᱷᱟ᱾ ᱮᱱᱠᱷᱟᱱ ᱩᱱᱤ ᱱᱟᱭᱠᱮ ᱠᱟᱱᱟ, ᱱᱩᱭ ᱦᱚᱸᱭ ᱱᱟᱭᱠᱮ ᱠᱟᱱᱟ᱾ ᱱᱟᱭᱠᱮ ᱱᱟᱭᱠᱮᱭᱟᱜ ᱠᱚᱱᱴᱨᱳᱵᱷᱟᱨᱥᱤ ᱦᱩᱭᱩᱜ ᱠᱟᱱᱟ᱾ ᱟᱫᱚ, ᱵᱩᱡᱷᱟᱹᱣ? ᱟᱫᱚ ᱴᱷᱤᱠ ᱜᱮᱭᱟ, ᱟᱹᱵᱤᱱᱟᱜ ᱢᱚᱛᱚ, ᱟᱹᱵᱤᱱᱟᱜ ᱵᱤᱪᱟᱹᱨ ᱵᱤᱱ ᱥᱟᱢᱟᱝ, ᱚᱱᱟ ᱫᱚ ᱜᱟᱞᱟᱛ ᱫᱚ ᱵᱟᱝ ᱠᱟᱱᱟ, ᱡᱮ ᱡᱟᱨᱟᱜ ᱚᱯᱤᱱᱤᱭᱚᱱ ᱫᱚ ᱞᱟᱹᱭ ᱦᱩᱭᱩᱜ ᱜᱮᱭᱟ, ᱦᱮᱸ᱾ ᱮᱱᱠᱷᱟᱱ ᱥᱟᱹᱨᱤ ᱫᱷᱚᱨᱚᱢ ᱜᱨᱚᱱᱛᱷᱚ ᱟᱹᱵᱤᱱ ᱦᱚᱸᱵᱤᱱ ᱵᱟᱛᱟᱣᱮᱫᱼᱟ ᱵᱤᱱ, ᱟᱨ ᱩᱱᱤ ᱦᱚᱸ ᱜᱩᱨᱩ ᱵᱟᱵᱟ ᱢᱮᱱᱛᱮ ᱜᱮ ᱱᱟᱦᱟᱜ ᱵᱚ ᱢᱟᱱᱟᱣ ᱟᱠᱟᱫᱮᱭᱟ᱾ ᱮᱱᱠᱷᱟᱱ ᱩᱱᱤᱭᱟᱜ ᱵᱤᱱᱛᱤ ᱵᱟᱨᱮᱛᱮ, ᱚᱱᱟ ᱯᱩᱛᱷᱤ ᱵᱟᱨᱮ, ᱟᱞᱮ ᱢᱟ ᱱᱟᱦᱟᱜ ᱠᱚᱢ ᱜᱮᱭᱟᱞᱮ ᱱᱚᱛᱮᱱ ᱳᱰᱤᱥᱟ ᱦᱚᱲ ᱫᱚ, ᱵᱮᱝᱜᱚᱞ ᱨᱮᱢᱟ ᱩᱱᱤᱜᱮ ᱛᱟᱵᱚᱱ ᱜᱩᱨᱩ ᱵᱟᱵᱟ, ᱩᱱᱤᱜᱮ ᱯᱩᱛᱷᱤ ᱠᱚ ᱚᱞ ᱟᱠᱟᱫᱼᱟ, ᱩᱱᱤᱜᱮ ᱵᱤᱱᱛᱤ ᱵᱟᱠᱷᱮᱬ ᱟᱠᱟᱫᱼᱟᱭ, ᱩᱱᱤᱭᱟᱜ ᱛᱮ ᱢᱟᱱᱟᱣ ᱵᱟᱛᱟᱣ ᱡᱚᱛᱚ ᱥᱟᱹᱨᱤ ᱫᱷᱚᱨᱚᱢ ᱦᱚᱲ ᱢᱮᱱᱟᱜ ᱯᱮᱭᱟ᱾ ᱮᱱᱠᱷᱟᱱ ᱩᱱᱠᱤᱱ ᱚᱠᱟ ᱞᱮᱠᱟᱨᱮ ᱚᱱᱟ ᱵᱟᱝᱠᱤᱱ ᱠᱩᱥᱤᱭᱟᱜ ᱠᱟᱱᱟ? ᱤᱧᱟᱹᱜ ᱢᱮᱱ ᱫᱚ ᱚᱱᱟ ᱠᱟᱱᱟ ᱱᱟᱦᱟᱜ᱾ ᱦᱳᱭ᱾ ᱟᱫᱚ ᱚᱱᱟ ᱠᱚᱫᱚ ᱩᱱᱤ ᱟᱹᱞᱤᱧ ᱫᱚ ᱢᱟᱱᱮ ᱪᱮᱫ ᱞᱤᱧ ᱞᱟᱹᱭᱟ, ᱟᱹᱞᱤᱧ ᱫᱚ ᱢᱟᱱᱮ ᱚᱠᱚᱭᱟᱜ ᱯᱟᱨᱥᱚᱱᱟᱞ ᱡᱤᱱᱤᱥ ᱦᱚᱸ ᱵᱟᱹᱞᱤᱧ ᱞᱟᱹᱭ ᱥᱟᱱᱟ ᱞᱤᱧᱟ, ᱦᱮᱸ᱾ ᱦᱳᱭ, ᱦᱳᱭ, ᱵᱟᱝ ᱜᱮ, ᱦᱳᱭ, ᱯᱟᱨᱥᱚᱱᱟᱞ ᱚᱱᱟ ᱠᱚ ᱡᱤᱱᱤᱥ ᱫᱚ ᱟᱠᱚ ᱚᱱᱠᱟᱱ ᱤᱭᱟᱹ ᱠᱚᱜᱮ ᱠᱩᱞᱤ ᱠᱚ ᱦᱩᱭᱩᱜᱼᱟ, ᱦᱮᱸ ᱥᱮ? ᱦᱮᱸ᱾ ᱟᱪᱪᱷᱟ, ᱩᱱᱠᱩ ᱠᱩᱞᱤ ᱞᱮᱠᱚ ᱠᱷᱟᱱ ᱚᱱᱟ ᱩᱱᱠᱩ, ᱟᱪᱪᱷᱟ, ᱱᱟᱭᱠᱮ ᱠᱚᱣᱟᱜ ᱤᱭᱟᱹ ᱠᱚᱵᱤᱱ ᱵᱟᱰᱟᱭᱟ? ᱱᱮᱢᱟᱪᱟᱨ ᱠᱚᱵᱤᱱ ᱵᱟᱰᱟᱭᱟ? ᱦᱮᱸ? ᱵᱟᱝ? ᱪᱮᱫ ᱵᱮᱱ ᱞᱟᱹᱭᱫᱟ? ᱱᱟᱭᱠᱮ ᱫᱚᱠᱚ ᱩᱱᱠᱩ ᱪᱮᱫ ᱞᱮᱠᱟᱱ ᱦᱚᱲ, ᱪᱮᱫ ᱞᱮᱠᱟ ᱠᱚ ᱛᱟᱦᱮᱱᱟ, ᱪᱮᱫ ᱞᱮᱠᱟᱛᱮ ᱩᱱᱠᱩ ᱠᱚ ᱱᱟᱭᱠᱮ ᱫᱟᱲᱮᱭᱟᱜᱼᱟ, ᱚᱱᱟ ᱠᱚ ᱵᱩᱡᱽ ᱢᱮᱱᱟᱜᱼᱟ ᱛᱟᱹᱵᱤᱱ? ᱟᱫᱚ ᱟᱞᱮ ᱥᱮᱫ ᱟᱨ ᱟᱯᱮ ᱥᱮᱫ ᱥᱮ ᱮᱴᱟᱜ ᱥᱮᱫ ᱟᱨᱚ ᱚᱱᱠᱟ ᱢᱟᱱᱮ ᱡᱚᱛᱚ ᱥᱮᱫ ᱜᱮ ᱵᱷᱮᱜᱟᱨ ᱵᱷᱮᱜᱟᱨ ᱥᱮ ᱜᱚᱢᱠᱮ᱾ ᱦᱮᱸ᱾ ᱟᱫᱚ ᱚᱱᱟ ᱠᱷᱟᱹᱛᱤᱨ ᱟᱹᱞᱤᱧ ᱫᱚ ᱵᱟᱝ ᱢᱮᱱ ᱥᱟᱱᱟ ᱞᱤᱧᱟ ᱚᱱᱟ ᱠᱚ ᱡᱤᱱᱤᱥ ᱫᱚ, ᱴᱷᱤᱠ ᱜᱮᱭᱟ᱾ ᱚᱱᱟ ᱠᱚ ᱟᱨᱚ ᱠᱚᱱᱴᱨᱳᱵᱷᱟᱨᱥᱤ ᱡᱚᱲᱟᱣ ᱞᱮᱠᱟᱱᱟᱜ ᱡᱤᱱᱤᱥ ᱠᱟᱱᱟ ᱱᱚᱣᱟ ᱠᱚᱫᱚ᱾ ᱟᱵᱚᱣᱟᱜ ᱡᱟᱦᱟᱸ ᱱᱤᱛᱚᱜ ᱤᱭᱟᱹᱜ ᱠᱟᱱᱟ, ᱱᱚᱣᱟ ᱠᱚ ᱱᱤᱭᱮ ᱵᱮᱥᱤ ᱠᱚᱱᱴᱨᱳᱵᱷᱟᱨᱥᱤ ᱡᱚᱲᱟᱜ ᱠᱟᱱᱟ᱾ ᱵᱟᱝ᱾ ᱟᱹᱞᱤᱧ ᱫᱚ ᱚᱱᱟ ᱠᱷᱟᱹᱛᱤᱨ ᱵᱟᱹᱞᱤᱧ ᱞᱟᱹᱭ ᱵᱟᱲᱟᱭᱟ ᱚᱱᱟ ᱠᱚ ᱚᱱᱠᱟᱱᱟᱜ ᱡᱤᱱᱤᱥ ᱫᱚ, ᱡᱮ ᱱᱟᱭᱠᱮ ᱪᱮᱫᱠᱟ ᱠᱚ ᱢᱟᱱᱟᱣᱟ ᱵᱟᱝ ᱠᱚ ᱢᱟᱱᱟᱣᱟ, ᱚᱱᱟ ᱠᱚᱫᱚ ᱠᱚᱱᱴᱨᱳᱵᱷᱟᱨᱥᱤ ᱴᱚᱯᱤᱠ ᱠᱟᱱᱟ᱾ ᱢᱟᱱᱮ ᱟᱵᱮᱱ ᱵᱮᱱ ᱞᱟᱹᱭᱟ ᱢᱤᱫᱴᱮᱱ ᱚᱯᱤᱱᱤᱭᱚᱱ, ᱦᱚᱲ ᱟᱨᱚ ᱠᱚ ᱞᱟᱹᱭᱟ ᱡᱮ ᱱᱚᱣᱟᱴᱟᱜ ᱫᱚ ᱵᱟᱝ ᱠᱟᱱᱟ, ᱱᱚᱣᱟᱴᱟᱜ ᱠᱟᱱᱟ, ᱢᱟᱱᱮ ᱚᱱᱟ ᱱᱤᱭᱮ ᱟᱨᱚ ᱡᱷᱟᱢᱮᱞᱟ ᱦᱩᱭᱩᱜᱼᱟ᱾ ᱵᱟᱝ᱾ ᱡᱚᱛᱚ ᱥᱮᱫ ᱫᱚ ᱵᱟᱝ ᱥᱚᱢᱟᱱᱟ ᱥᱮ᱾ ᱴᱷᱤᱠ ᱜᱮᱭᱟ᱾ ᱦᱮᱸ᱾ ᱡᱚᱛᱚ ᱥᱮᱫ ᱵᱟᱝ ᱥᱚᱢᱟᱱᱟ᱾ ᱟᱪᱪᱷᱟ, ᱱᱚᱜᱼᱚ ᱱᱚᱝᱠᱟᱱ ᱠᱚ, ᱚᱱᱠᱟᱱ ᱢᱟᱹᱡᱷᱤ ᱱᱟᱭᱠᱮ ᱠᱚ ᱟᱹᱵᱤᱱᱟᱜ ᱤᱭᱟᱹᱨᱮ ᱡᱚᱲᱟᱣ ᱟᱹᱞᱤᱧ ᱵᱤᱱ ᱥᱮ᱾ ᱦᱤᱢᱟᱝᱥᱩ ᱥᱟᱞᱟᱜ ᱩᱱᱤᱭᱟᱜ ᱢᱟ ᱚᱱᱠᱟ ᱰᱷᱮᱨ ᱵᱟᱹᱞᱤᱧ ᱟᱸᱡᱚᱢ ᱟᱠᱟᱫᱼᱟ᱾ ᱱᱩᱭ ᱤᱭᱟᱹ ᱠᱟᱹᱱᱦᱟᱹᱭ ᱠᱤᱥᱠᱩ ᱠᱚ ᱥᱟᱶ ᱨᱚᱯᱚᱲ ᱥᱟᱱᱟᱧ ᱠᱟᱱᱟ᱾ ᱚ᱾ ᱛᱮᱦᱮᱧ ᱛᱟᱦᱚᱞᱮ ᱩᱱᱤ ᱥᱟᱞᱟᱜ ᱵᱮᱱ ᱜᱟᱯᱟᱞᱢᱟᱨᱟᱜᱼᱟ, ᱤᱭᱟᱹ ᱥᱟᱞᱟᱜ? ᱦᱤᱢᱟᱝᱥᱩ? ᱜᱚᱢᱠᱮ? ᱦᱤᱢᱟᱝᱥᱩ ᱜᱚᱢᱠᱮ ᱥᱟᱞᱟᱜ? ᱦᱤᱢᱟᱝᱥᱩ ᱥᱟᱞᱟᱜ? ᱦᱮᱸ᱾ ᱵᱟᱝ, ᱦᱳᱭ, ᱦᱤᱢᱟᱝᱥᱩ ᱥᱟᱞᱟᱜ ᱫᱚ ᱨᱚᱯᱚᱲ ᱫᱚ ᱥᱟᱱᱟᱧ ᱜᱮᱭᱟ᱾ ᱱᱩᱭ ᱠᱟᱹᱱᱦᱟᱹᱭ ᱱᱟᱭᱠᱮ ᱡᱟᱦᱟᱸ ᱞᱮᱠᱟᱭ ᱨᱚᱲᱮᱫᱼᱟ ᱟᱡᱟᱜ ᱵᱚᱸᱜᱟ ᱵᱩᱨᱩ ᱦᱤᱥᱟᱹᱵ ᱛᱮ, ᱚᱱᱟᱛᱮ ᱤᱧ ᱫᱚ ᱰᱷᱮᱨ ᱩᱱᱤ ᱥᱟᱶ ᱨᱚᱯᱚᱲ ᱥᱟᱱᱟᱧ ᱠᱟᱱᱟ᱾ ᱢᱟᱱᱮ ᱪᱮᱫ ᱞᱮᱠᱟ ᱱᱤᱨᱵᱟᱨᱮ ᱛᱟᱦᱮᱸᱭᱮᱱᱟ, ᱪᱮᱫ ᱞᱮᱠᱟᱨᱮ ᱵᱚᱸᱜᱟ ᱵᱩᱨᱩ ᱠᱚ ᱧᱟᱢ ᱠᱮᱫᱮᱭᱟ, ᱪᱮᱫ ᱞᱮᱠᱟ ᱠᱚ ᱞᱟᱹᱭᱟ, ᱚᱠᱟ ᱞᱮᱠᱟ ᱢᱮᱱᱟᱭ ᱛᱮ, ᱚᱠᱟ ᱞᱮᱠᱟ ᱥᱚᱛᱮ ᱥᱚᱛ ᱢᱮᱱᱟᱭ ᱛᱮ, ᱦᱮᱸ, ᱚᱠᱟ ᱵᱮᱲᱟ ᱡᱚᱦᱚᱜ ᱚᱠᱟ ᱞᱮᱠᱟ ᱛᱟᱦᱮᱸ ᱦᱩᱭᱩᱜᱼᱟ, ᱚᱱᱟ ᱵᱟᱲᱟᱭ ᱥᱟᱱᱟᱧ ᱠᱟᱱᱟ ᱤᱧ᱾ ᱟᱫᱚ ᱢᱟᱱᱮ ᱚᱸᱰᱮ ᱫᱚ ᱯᱨᱚᱛᱤ ᱤᱭᱟᱹ ᱨᱮᱠᱚ ᱪᱟᱞᱟᱜᱼᱟ ᱛᱚ, ᱠᱩᱱᱟᱹᱢᱤ ᱨᱮ᱾ ᱯᱩᱨᱱᱤᱢᱟ ᱡᱚᱠᱷᱚᱱ ᱦᱮᱸ? ᱵᱚᱸᱜᱟ ᱵᱩᱨᱩ ᱠᱟᱹᱢᱤ ᱦᱩᱭᱩᱜᱼᱟ ᱠᱚ, ᱠᱷᱟᱸᱪᱟ ᱦᱚᱲ ᱠᱚ ᱦᱤᱡᱩᱜᱼᱟ ᱠᱚ᱾ ᱠᱩᱱᱟᱹᱢᱤ, ᱦᱮᱸ, ᱠᱩᱱᱟᱹᱢᱤ᱾ ᱠᱩᱱᱟᱹᱢᱤ ᱠᱚᱨᱮ ᱢᱟ ᱚᱱᱟ ᱢᱟ ᱦᱩᱭᱩᱜ ᱜᱮᱭᱟ ᱦᱩᱭ ᱫᱚ᱾ ᱟᱫᱚ ᱫᱷᱚᱨᱚ ᱱᱚᱛᱮ ᱟᱞᱮ ᱥᱟᱺᱜᱤᱧ ᱫᱤᱥᱚᱢ ᱠᱷᱚᱱ ᱡᱩᱫᱤ ᱩᱱᱤ ᱦᱚᱲ ᱴᱷᱮᱱ ᱩᱱᱟᱹᱜ ᱫᱤᱥᱚᱢ ᱦᱚᱲ ᱠᱚ ᱪᱟᱞᱟᱜ ᱠᱟᱱᱟ, ᱱᱤᱦᱟᱹᱛᱤ ᱢᱤᱫᱴᱟᱝ ᱴᱷᱤᱠ ᱤᱭᱟᱹᱨᱮ ᱢᱮᱱᱟᱜ ᱜᱮᱭᱟ, ᱚᱱᱟ ᱵᱚᱸᱜᱟ ᱵᱩᱨᱩ ᱠᱚᱢᱟᱭ ᱜᱟᱱᱮᱜᱼᱟ ᱥᱮ᱾ ᱦᱮᱸ᱾ ᱦᱳᱭ᱾ ᱟᱫᱚ ᱩᱱᱠᱩ ᱵᱚᱸᱜᱟ ᱵᱩᱨᱩ ᱫᱚ ᱵᱟᱦᱟ ᱜᱟᱲ ᱥᱩᱢᱩᱝ ᱞᱟᱹᱜᱤᱫ ᱜᱮᱛᱟᱭ ᱥᱮ ᱜᱚᱴᱟ ᱫᱤᱥᱚᱢ ᱨᱮᱭᱟᱜ ᱠᱚ ᱴᱷᱤᱠᱟᱹᱭᱟ? ᱥᱮ ᱪᱮᱫ ᱞᱮᱠᱟ? ᱤᱧ ᱚᱱᱟ ᱵᱟᱹᱲᱤ ᱤᱭᱟᱹ ᱦᱟᱦᱟᱲᱟᱧ ᱵᱩᱡᱷᱟᱹᱣᱮᱫᱼᱟ ᱤᱧ ᱠᱟᱛᱷᱟ᱾ ᱦᱮᱸ? ᱫᱤᱥᱚᱢ ᱦᱚᱲ ᱞᱟᱹᱜᱤᱫ ᱜᱮ ᱚᱱᱟ ᱜᱮᱛᱚ, ᱛᱚ ᱵᱟᱵᱮᱱ ᱪᱟᱞᱟᱣ ᱞᱮᱠᱷᱟᱱ ᱵᱟᱵᱮᱱ ᱵᱩᱡᱽ ᱫᱟᱲᱮᱭᱟᱜᱼᱟ᱾ ᱦᱳᱭ᱾ ᱮᱱᱠᱷᱟᱱ ᱫᱚ ᱟᱵᱚᱨᱮᱱ ᱵᱚᱸᱜᱟ ᱵᱩᱨᱩ ᱫᱚ ᱟᱫᱚ ᱪᱮᱫ ᱛᱤᱱᱟᱹᱜ ᱰᱷᱮᱨ ᱟᱠᱚ ᱛᱚᱵᱮ ᱟᱵᱚᱨᱮᱱ ᱵᱚᱸᱜᱟ ᱵᱩᱨᱩ? ᱚᱱᱟ ᱜᱮᱛᱚ᱾ ᱦᱮᱸ? ᱚᱱᱟ ᱜᱮᱛᱚ᱾ ᱦᱮᱸ? ᱡᱚᱛᱚ ᱠᱤᱪᱷᱩ ᱠᱚ ᱢᱮᱱᱟ, ᱦᱟᱸᱰᱮ ᱪᱟᱞᱟᱣ ᱞᱮᱠᱷᱟᱱ ᱫᱚ ᱡᱚᱛᱚ ᱠᱤᱪᱷᱩ ᱠᱚ ᱢᱮᱱᱟ᱾ ᱟᱫᱚ ᱚᱱᱟ ᱠᱚ ᱟᱹᱰᱤ ᱜᱟᱱ ᱠᱩᱞᱤ ᱥᱟᱱᱟᱧ᱾ ᱟᱪᱪᱷᱟ, ᱚᱱᱟ ᱤᱭᱟᱹ ᱢᱟ ᱵᱤᱱ ᱵᱟᱰᱟᱭᱟ, ᱥᱚᱱᱩ ᱵᱟᱹᱵᱩ? ᱦᱮᱸ? ᱟᱵᱚ ᱦᱚᱲᱮ ᱜᱚᱡ ᱞᱮᱱᱠᱷᱟᱱ, ᱦᱚᱲᱮ ᱡᱚᱱᱢᱚ ᱞᱮᱱᱠᱷᱟᱱ ᱪᱷᱩᱛᱩᱜ ᱟᱥᱮ, ᱚᱱᱟ ᱵᱤᱱ ᱵᱟᱰᱟᱭᱟ ᱪᱮ? ᱦᱮᱸ, ᱦᱮᱸ᱾ ᱦᱮᱸ, ᱱᱟᱭᱠᱮ ᱠᱚ ᱪᱷᱩᱛᱩᱜ ᱫᱚ, ᱢᱟᱹᱡᱷᱤ ᱱᱟᱭᱠᱮ ᱠᱚ, ᱚᱱᱟ ᱵᱤᱱ ᱵᱟᱰᱟᱭᱟ? ᱢᱟᱹᱡᱷᱤ ᱱᱟᱭᱠᱮ ᱠᱚ ᱪᱮᱫ ᱞᱮᱠᱟ ᱠᱚ ᱪᱷᱩᱛᱩᱜᱼᱟ? ᱦᱳᱭ, ᱢᱚᱱᱮ ᱠᱚᱨᱚ ᱟᱯᱮ ᱟᱹᱛᱩ ᱨᱮ ᱢᱤᱫᱴᱟᱝ ᱜᱤᱫᱽᱨᱟᱹᱭ ᱡᱚᱱᱢᱚᱭᱮᱱᱟ, ᱮᱱᱠᱷᱟᱱ ᱫᱚ ᱟᱹᱛᱩ ᱫᱚ ᱪᱷᱩᱛ ᱮᱱᱟ ᱠᱚ ᱢᱮᱱᱟ, ᱵᱚᱸᱜᱟ ᱵᱩᱨᱩ ᱵᱟᱭ ᱜᱟᱱᱚᱜᱼᱟ, ᱚᱱᱠᱟᱱ ᱠᱟᱛᱷᱟ᱾ ᱦᱮᱸ, ᱦᱮᱸ᱾ ᱦᱳᱭ᱾ ᱟᱫᱚ ᱚᱱᱟ ᱪᱷᱩᱛ ᱠᱚ, ᱚᱱᱟ ᱪᱷᱩᱛ ᱟᱢᱟᱜ ᱚᱲᱟᱜ ᱨᱮ ᱜᱚᱡ ᱮᱱᱟᱭ, ᱟᱢᱟᱜ ᱚᱲᱟᱜ ᱨᱮ ᱜᱤᱫᱽᱨᱟᱹᱭ ᱡᱚᱱᱚᱢ ᱮᱱᱟ, ᱟᱯᱮ ᱚᱲᱟᱜ ᱦᱚᱲ ᱵᱷᱟᱹᱭᱛᱮ ᱚᱸᱰᱮ ᱩᱱᱤᱭᱟᱜ ᱞᱩᱜᱽᱲᱤ ᱞᱟᱯᱚ ᱯᱮ ᱥᱟᱵ ᱠᱮᱫ ᱛᱮ ᱟᱯᱮ ᱯᱮ ᱪᱷᱩᱛ ᱟᱠᱟᱱᱟ᱾ ᱚᱱᱟ ᱪᱷᱩᱛ ᱟᱞᱮ ᱴᱚᱞᱟ ᱥᱮᱱ ᱪᱮᱫ ᱞᱮᱠᱟᱨᱮ ᱦᱤᱡᱩᱜᱼᱟ? ᱚᱱᱟ ᱪᱮᱫ ᱞᱮᱠᱟᱨᱮ ᱪᱟᱞᱟᱜᱼᱟ ᱚᱱᱛᱮ? ᱠᱩᱞᱦᱤ ᱠᱩᱞᱦᱤ ᱛᱮ ᱪᱟᱞᱟᱜᱼᱟ ᱪᱮ ᱚᱠᱚᱭ ᱦᱚᱲᱮ ᱤᱫᱤᱭᱟ ᱪᱮ ᱪᱮᱫ ᱞᱮᱠᱟᱨᱮ ᱚᱱᱟ ᱪᱷᱩᱛ ᱪᱟᱞᱟᱜᱼᱟ ᱚᱱᱟ? ᱦᱮᱸ? ᱵᱟᱲᱮ ᱢᱩᱥᱠᱤᱞᱤᱧ ᱵᱩᱡᱷᱟᱹᱣᱮᱫᱼᱟ ᱤᱧ ᱱᱚᱣᱟ ᱟᱵᱚᱣᱟᱜ᱾ ᱦᱳᱭ᱾ ᱚᱱᱟ ᱠᱚ ᱡᱤᱱᱤᱥ ᱚᱸᱰᱮ ᱜᱮ ᱡᱩᱫᱤ ᱵᱚᱱ ᱪᱟᱞᱟᱜᱼᱟ, ᱚᱸᱰᱮ ᱜᱮ ᱞᱟᱹᱭᱟᱠᱤᱱ᱾ ᱦᱳᱭ, ᱚᱸᱰᱮᱧ ᱪᱟᱞᱟᱜ ᱫᱚ᱾ ᱢᱟ ᱴᱷᱤᱠ ᱜᱮᱭᱟ, ᱥᱟᱺᱜᱤᱧ ᱦᱚᱲ ᱠᱟᱱᱟᱞᱤᱧ ᱟᱹᱞᱤᱧ ᱢᱟ᱾ ᱦᱮᱸ᱾ ᱢᱟᱱᱮ, ᱟᱵᱚ ᱱᱤᱛᱚᱜ ᱱᱚᱝᱠᱟ ᱠᱟᱱᱟ, ᱥᱩᱱᱩ ᱵᱟᱹᱵᱩ, ᱧᱮᱞ ᱵᱤᱱ, ᱚᱱᱟ ᱪᱷᱩᱛ ᱵᱟᱨᱮ ᱚᱱᱟᱧ ᱢᱮᱛᱟᱫ ᱵᱤᱱᱟ᱾ ᱟᱪᱪᱷᱟ, ᱟᱨ ᱢᱤᱫᱴᱟᱝ ᱧᱮᱞ ᱵᱤᱱ, ᱢᱤᱫᱴᱟᱝ ᱟᱵᱚ ᱥᱚᱢᱟᱡᱽ ᱨᱤᱱᱤᱡ ᱠᱩᱲᱤ ᱡᱩᱫᱤ ᱮᱴᱟᱜ ᱥᱚᱢᱟᱡᱽ ᱨᱮ ᱡᱟᱶᱟᱭᱚᱜᱼᱟᱭ, ᱮᱱᱠᱷᱟᱱ ᱚᱱᱟ ᱫᱚ ᱛᱟᱵᱚᱱ ᱟᱹᱛᱩ ᱠᱷᱟᱨᱟᱯᱚᱜᱼᱟ ᱪᱮ ᱵᱚᱸᱜᱟ ᱠᱚ ᱠᱷᱟᱨᱟᱯᱚᱜᱼᱟ ᱪᱮ ᱩᱱᱠᱩ ᱚᱲᱟᱜ ᱦᱚᱲ ᱠᱚ ᱠᱷᱟᱨᱟᱯᱚᱜᱼᱟ? ᱚᱱᱟ ᱪᱮᱫ ᱞᱮᱠᱟ ᱚᱱᱠᱟ ᱵᱟᱲᱟᱭ ᱢᱮᱱᱟᱜᱼᱟ ᱥᱮ ᱵᱟᱝ? ᱢᱟᱥᱮ᱾ ᱪᱤᱠᱟᱹ ᱞᱮᱠᱷᱟᱱ? ᱮᱴᱟᱜ ᱡᱟᱹᱛᱤ ᱠᱩᱲᱤ ᱟᱵᱚ ᱵᱚ ᱟᱹᱜᱩᱭᱮ ᱠᱷᱟᱱ, ᱵᱟᱠᱷᱟᱱ ᱟᱵᱚᱭᱤᱡ ᱠᱩᱲᱤ ᱮᱴᱟᱜ ᱡᱟᱹᱛᱤ ᱨᱮ ᱡᱟᱶᱟᱭᱚᱜᱼᱟᱭ, ᱩᱱ ᱡᱚᱦᱚᱜ ᱚᱱᱟ ᱠᱚᱫᱚ ᱚᱱᱟ ᱛᱚ ᱥᱚᱢᱟᱡᱽ ᱵᱟᱹᱲᱤᱡᱚᱜᱼᱟ ᱪᱮ ᱵᱚᱸᱜᱟ ᱵᱩᱨᱩ ᱠᱚ ᱵᱟᱹᱲᱤᱡᱚᱜᱼᱟ ᱯᱟᱨᱟ ᱠᱚ ᱢᱮᱱᱟ᱾ ᱟᱹᱰᱤ ᱡᱚᱛᱷᱟᱛ ᱠᱚᱥᱪᱮᱱ, ᱦᱚᱸ ᱚᱱᱠᱟᱱᱟᱜ ᱠᱚᱥᱪᱮᱱ ᱫᱚᱦᱚ ᱞᱟᱹᱠᱛᱤ᱾ ᱦᱳᱭ᱾ ᱱᱚᱜᱼᱚ ᱱᱚᱝᱠᱟ ᱱᱚᱣᱟ ᱠᱚᱥᱪᱮᱱ ᱠᱚ ᱩᱱᱠᱩ ᱢᱟᱹᱡᱷᱤ ᱠᱚᱴᱷᱮᱱ, ᱱᱟᱭᱠᱮ ᱠᱚᱴᱷᱮᱱ ᱵᱟᱲᱟᱭ ᱥᱟᱱᱟᱧ ᱠᱟᱱᱟ᱾ ᱩᱱᱠᱩ ᱥᱟᱞᱟᱜ ᱚᱱᱟᱛᱮ ᱤᱧ ᱡᱚᱲᱟᱣᱤᱧ ᱵᱤᱱ ᱢᱤᱫ ᱫᱤᱱ᱾ ᱱᱚᱣᱟ ᱵᱟᱲᱟᱭ ᱥᱟᱱᱟᱧ ᱠᱟᱱᱟ ᱤᱧ᱾ ᱤᱧ ᱫᱚ ᱦᱩᱭᱮᱛᱚ ᱟᱹᱵᱤᱱ ᱵᱤᱱ ᱢᱮᱱᱟ ᱤᱧ ᱫᱚ ᱱᱟᱥᱛᱤᱠ ᱠᱟᱹᱱᱟᱹᱧ, ᱦᱮᱸ, ᱟᱹᱵᱤᱱᱟᱜ ᱢᱚᱱᱮᱛᱮ ᱚᱱᱟ ᱦᱩᱭ ᱫᱟᱲᱮᱭᱟᱜᱼᱟ, ᱠᱤᱱᱛᱩ ᱟᱥᱛᱤᱠ ᱠᱟᱹᱱᱟᱹᱧ, ᱟᱥᱛᱤᱠ ᱦᱤᱥᱟᱹᱵ ᱛᱤᱧ ᱠᱩᱠᱞᱤ ᱠᱟᱱᱟ, ᱱᱚᱣᱟ ᱢᱮᱱᱟᱜ ᱫᱚ ᱪᱮᱫ ᱞᱮᱠᱟᱨᱮ ᱱᱚᱣᱟ ᱢᱮᱱᱟᱜᱼᱟ, ᱪᱮᱫ ᱞᱮᱠᱟᱨᱮ ᱱᱚᱣᱟ ᱠᱟᱹᱢᱤᱜ ᱠᱟᱱᱟ, ᱤᱧ ᱫᱚ ᱚᱱᱟ ᱵᱟᱲᱟᱭ ᱥᱟᱱᱟᱧ ᱠᱟᱱᱟ᱾ ᱵᱟᱝᱟ ᱫᱚ ᱵᱟᱹᱧ ᱢᱮᱱᱮᱫᱼᱟ, ᱢᱮᱱᱟᱜᱼᱟ, ᱟᱵᱚ ᱫᱚᱵᱚ ᱠᱟᱹᱢᱤ ᱠᱟᱱ ᱜᱮᱭᱟ, ᱛᱚ ᱚᱱᱟ ᱚᱠᱟ ᱞᱮᱠᱟ ᱨᱮ ᱦᱩᱭᱩᱜ ᱠᱟᱱᱟ, ᱚᱱᱟ ᱵᱩᱡᱷᱟᱹᱣ ᱞᱟᱹᱠᱛᱤᱧ ᱧᱟᱢ ᱠᱟᱱᱟ ᱤᱧ᱾ ᱦᱳᱭ᱾ ᱟᱨ ᱡᱟᱦᱟᱸᱭ ᱵᱤᱥᱥᱟᱹᱥ ᱛᱟᱦᱮᱱᱟ ᱡᱟᱦᱟᱱᱟᱜ ᱨᱮ, ᱩᱱᱤ ᱚᱱᱟ ᱫᱚᱭ ᱛᱚᱞᱟᱥᱟ, ᱱᱚᱣᱟᱧ ᱵᱤᱥᱥᱟᱹᱥ ᱟᱠᱟᱫ, ᱦᱟᱯᱮ ᱱᱚᱣᱟᱧ ᱯᱟᱸᱡᱟᱭᱟ ᱪᱮᱫ ᱞᱮᱠᱟᱱᱟᱜ᱾ ᱟᱨ ᱡᱟᱦᱟᱸᱭ ᱢᱮᱱᱟ ᱵᱟᱹᱱᱩᱜᱼᱟ ᱪᱮᱫ ᱦᱚᱸ, ᱩᱱᱤ ᱴᱷᱮᱱ ᱫᱚ ᱚᱱᱟ ᱛᱚᱞᱟᱥ ᱨᱮᱭᱟᱜ ᱛᱟᱭ ᱤᱭᱟᱹ ᱫᱚ ᱵᱟᱹᱱᱩᱜᱼᱟ᱾ ᱪᱮᱫ ᱮ ᱛᱚᱞᱟᱥᱟ? ᱩᱱᱤ ᱢᱟ ᱢᱮᱱ ᱠᱮᱜᱼᱟ ᱵᱟᱹᱱᱩᱜᱼᱟ, ᱵᱟᱹᱱᱩᱜᱼᱟ᱾ ᱪᱟᱵᱟᱭᱮᱱᱟ ᱛᱟᱭ ᱟᱡᱟᱜ ᱫᱚ᱾ ᱦᱮᱸ᱾ ᱵᱩᱡᱷᱟᱹᱣ ᱠᱮᱜᱼᱟ ᱵᱤᱱ? ᱦᱮᱸ᱾ ᱦᱮᱸ᱾ ᱩᱱᱤ ᱫᱚ ᱚᱱᱟ ᱡᱮᱫ ᱨᱮᱜᱮ ᱛᱟᱦᱮᱱᱟ᱾ ᱟᱪᱪᱷᱟ᱾ ᱵᱟᱹᱱᱩᱜᱼᱟ, ᱵᱟᱹᱱᱩᱜᱼᱟ, ᱯᱷᱟᱞᱛᱩ᱾ ᱦᱳᱭ᱾ ᱟᱪᱪᱷᱟ, ᱟᱨ ᱧᱮᱞ ᱵᱤᱱ, ᱱᱚᱜᱼᱚᱭ ᱡᱮ ᱦᱤᱱᱫᱩ ᱠᱚ ᱡᱟᱦᱟᱸ ᱠᱚ ᱢᱮᱱ ᱠᱮᱜᱼᱟ ᱪᱚᱛᱩᱨ ᱵᱚᱨᱱᱚ, ᱵᱚᱨᱱᱚ ᱠᱚ ᱦᱟᱹᱴᱤᱧ ᱠᱮᱜᱼᱟ, ᱱᱚᱛᱮ ᱠᱚ ᱢᱮᱱᱮᱜᱼᱟ ᱤᱥᱥᱚᱨ ᱮᱠ, ᱫᱷᱚᱨᱢᱚ ᱮᱠ᱾ ᱦᱮᱸ, ᱪᱟᱸᱫᱚ ᱵᱚᱸᱜᱟ ᱢᱤᱫᱴᱟᱝ ᱜᱮᱭᱟ, ᱵᱷᱚᱜᱚᱵᱟᱱ ᱢᱤᱫᱴᱟᱝ, ᱩᱱᱤᱜᱮ ᱤᱥᱥᱚᱨ, ᱩᱱᱤᱜᱮ ᱟᱞᱞᱟ, ᱫᱷᱚᱨᱢᱚ ᱢᱤᱫᱴᱟᱝ᱾ ᱟᱨᱮ, ᱫᱷᱚᱨᱢᱚ ᱢᱤᱫᱴᱟᱝ ᱠᱷᱟᱡ ᱫᱚ ᱵᱷᱟᱹᱭ, ᱪᱮᱫᱟᱜ ᱛᱚᱵᱮ ᱱᱚᱣᱟ ᱪᱷᱩᱣᱟ ᱪᱷᱩᱣᱟ ᱫᱚ ᱦᱩᱭᱩᱜ ᱠᱟᱱᱟ ᱛᱚᱵᱮ? ᱦᱮᱸ? ᱟᱹᱵᱤᱱ ᱮᱴᱟᱜ ᱥᱚᱢᱟᱡᱽ, ᱮᱴᱟᱜ ᱫᱷᱚᱨᱚᱢ ᱨᱤᱱᱤᱡ ᱡᱩᱫᱤ ᱵᱟᱹᱦᱩ ᱵᱤᱱ ᱟᱹᱜᱩ ᱠᱮᱫᱮᱭᱟ, ᱟᱹᱵᱤᱱ ᱟᱹᱛᱩ ᱦᱚᱲ ᱠᱚ ᱥᱟᱵ ᱵᱤᱱᱟ, ᱵᱟᱨᱚᱱ ᱵᱤᱱᱟ ᱠᱚ, ᱪᱤᱠᱟ ᱵᱤᱱᱟ ᱠᱚ, ᱡᱚᱢ ᱡᱟᱹᱛᱤ ᱵᱤᱱᱟ ᱠᱚ, ᱦᱮᱸ ᱥᱮ? ᱟᱪᱪᱷᱟ, ᱢᱮᱰᱤᱠᱮᱞ ᱚᱱᱠᱟ ᱢᱮᱱᱟᱜᱼᱟ ᱟᱵᱚ ᱡᱟᱹᱛᱤ ᱨᱮᱭᱟᱜ, ᱥᱟᱶᱛᱟ ᱨᱮᱭᱟᱜ, ᱫᱷᱚᱨᱚᱢ ᱨᱮᱭᱟᱜ ᱢᱮᱰᱤᱠᱮᱞ ᱟᱵᱚᱣᱟᱜ ᱢᱮᱱᱟᱜᱼᱟ? ᱵᱟᱲᱟᱭᱟᱵᱤᱱ? ᱵᱟᱝ᱾ ᱥᱟᱱᱛᱟᱲ ᱢᱮᱰᱤᱠᱮᱞ ᱢᱮᱱᱟᱜᱼᱟ? ᱢᱮᱰᱤᱠᱮᱞ ᱵᱚᱞᱛᱮ ᱚᱱᱟ ᱫᱚ ᱪᱷᱩᱛ, ᱡᱟᱦᱟᱸ ᱠᱚ ᱪᱷᱩᱛ ᱛᱮᱠᱚ ᱪᱮᱫ ᱩᱴᱷᱮ ᱯᱟᱹᱦᱤᱞ᱾ ᱦᱳᱭᱛᱚ, ᱚᱱᱟᱜᱤᱧ ᱢᱮᱱᱮᱫ, ᱮᱴᱟᱜ ᱦᱚᱯᱚᱱ ᱮᱨᱟ ᱵᱤᱱ ᱟᱹᱜᱩᱭᱮ ᱠᱷᱟᱡ ᱫᱚ ᱚᱱᱟ ᱫᱚ ᱵᱟᱭ ᱜᱟᱱᱚᱜ ᱠᱟᱱᱟ ᱟᱵᱚᱣᱟᱜ᱾ ᱦᱮᱸ, ᱦᱮᱸ᱾ ᱠᱤᱱᱛᱩ ᱢᱮᱰᱤᱠᱮᱞ ᱵᱤᱱ ᱪᱟᱞᱟᱜᱼᱟ, ᱚᱸᱰᱮ ᱫᱚ ᱢᱤᱫᱴᱟᱝ ᱢᱤᱫᱴᱟᱝ ᱯᱮᱥᱮᱱᱴᱟᱜ ᱚᱨᱜᱟᱱ, ᱢᱤᱫᱴᱟᱝ ᱠᱤᱰᱱᱤ ᱪᱮ ᱢᱮᱫ ᱪᱮ ᱞᱤᱵᱷᱟᱨ ᱪᱮᱫ ᱠᱷᱟᱨᱟᱯ ᱟᱠᱟᱱᱟ, ᱚᱱᱟ ᱫᱚᱨᱠᱟᱨᱚᱜ ᱠᱟᱱᱟᱭ᱾ ᱵᱩᱡᱷᱟᱹᱣ? ᱚᱱᱟ ᱞᱟᱜᱟᱣ ᱞᱟᱹᱜᱤᱫ ᱫᱚ ᱡᱟᱹᱛᱤ, ᱯᱟᱹᱨᱤᱥ, ᱫᱷᱚᱨᱢᱚ ᱫᱚ ᱚᱸᱰᱮ ᱫᱚ ᱵᱟᱝ ᱠᱚ ᱵᱤᱪᱟᱹᱨᱟ, ᱵᱟᱠᱚ ᱧᱮᱞᱟ᱾ ᱚᱱᱟ ᱫᱚ ᱡᱟᱦᱟᱸᱭᱟᱜ ᱠᱤᱰᱱᱤ ᱛᱮᱜᱮ ᱟᱹᱵᱤᱱ ᱵᱮᱥ ᱠᱤᱰᱱᱤ ᱵᱟᱝ, ᱚᱱᱟ ᱛᱮᱵᱤᱱ ᱵᱟᱧᱪᱟᱜ ᱟᱹᱵᱤᱱ᱾ ᱠᱟᱛᱷᱟ ᱵᱩᱡᱷᱟᱹᱣᱮᱫ ᱵᱤᱱ? ᱦᱳᱭ᱾ ᱮᱱᱠᱷᱟᱱ ᱟᱹᱵᱤᱱᱟᱜ ᱡᱤᱣᱤ ᱡᱤᱵᱚᱱ ᱡᱟᱦᱟᱸᱭ ᱵᱟᱧᱪᱟᱣᱮᱫᱼᱟ, ᱡᱟᱦᱟᱸ ᱫᱷᱚᱨᱚᱢ ᱨᱤᱱᱤᱡ ᱦᱚᱲ, ᱚᱱᱟ ᱛᱮ ᱟᱹᱵᱤᱱ ᱡᱤᱵᱚᱱ ᱵᱟᱧᱪᱟᱣᱜ ᱠᱟᱱᱟ᱾ ᱟᱨ ᱩᱱᱤ ᱫᱷᱚᱨᱚᱢ ᱦᱚᱲ ᱵᱚ ᱟᱹᱜᱩᱭᱮ ᱠᱷᱟᱱ, ᱵᱟᱠᱷᱟᱱ ᱩᱱᱠᱩ ᱫᱷᱚᱨᱚᱢ ᱦᱚᱲ ᱠᱚ ᱟᱵᱚᱭᱤᱡ ᱠᱚ ᱤᱫᱤ ᱠᱷᱟᱱ, ᱩᱱ ᱡᱚᱦᱚᱜ ᱫᱚᱠᱚ ᱢᱮᱱᱟ, "ᱮᱴᱟᱜ ᱱᱤᱪᱚ ᱡᱟᱹᱛᱤ, ᱱᱩᱭ ᱫᱚ ᱚᱢᱩᱠ ᱫᱷᱚᱨᱚᱢ ᱵᱟᱭ ᱜᱟᱱᱚᱜᱼᱟ᱾" ᱦᱮᱸ, ᱦᱮᱸ, ᱦᱮᱸ᱾ ᱱᱚᱜᱼᱚ ᱱᱟ ᱠᱚᱧ ᱵᱟᱰᱟᱭ ᱥᱟᱱᱟᱧ ᱠᱟᱱᱟ᱾ ᱱᱚᱜᱼᱚ ᱱᱟ ᱠᱚ ᱵᱟᱲᱟᱭ ᱨᱮᱱᱟᱜ ᱢᱮᱱᱟᱜᱼᱟ, ᱟᱹᱰᱤ ᱤᱢᱯᱚᱨᱴᱮᱱᱴ᱾ ᱟᱨ ᱢᱤᱫᱴᱟᱝ ᱧᱮᱞ ᱵᱤᱱ, ᱰᱟᱹᱱ ᱢᱟᱵᱤᱱ ᱵᱟᱰᱟᱭᱟ? ᱰᱟᱹᱱ ᱠᱟᱛᱷᱟ ᱢᱮᱱᱟᱜ᱾ ᱦᱮᱸ, ᱦᱮᱸ᱾ ᱴᱷᱤᱠ ᱜᱮᱭᱟ? ᱤᱧ ᱦᱚᱧ ᱟᱸᱡᱚᱢ ᱟᱠᱟᱫᱼᱟ ᱟᱹᱰᱤ ᱥᱮᱫᱟᱭ ᱠᱷᱚᱱ, ᱰᱟᱹᱱ ᱫᱚ ᱢᱮᱱᱟᱜ ᱠᱚᱣᱟ, ᱰᱟᱹᱱ ᱫᱚ ᱟᱵᱚ ᱨᱮᱫᱚ ᱢᱮᱱᱟᱜ ᱠᱚᱜᱮᱭᱟ᱾ ᱟᱪᱪᱷᱟ᱾ ᱦᱮᱸ, ᱧᱮᱞ ᱫᱚ ᱟᱢ ᱰᱟᱹᱱᱟᱜ ᱡᱟᱭᱜᱟᱧ ᱞᱟᱹᱭᱟᱵᱤᱱ᱾ ᱦᱮᱸ᱾ ᱦᱮᱸ, ᱜᱚᱢᱠᱮ᱾ ᱧᱮᱞ ᱫᱚ ᱟᱢ ᱰᱟᱹᱱᱟᱜ ᱡᱟᱭᱜᱟᱧ ᱞᱟᱹᱭᱟᱵᱤᱱ᱾ ᱰᱟᱹᱱ ᱧᱮᱞ ᱠᱚᱵᱤᱱ, ᱱᱚᱝᱠᱟ ᱟᱭᱳ ᱦᱚᱲ ᱠᱚ ᱰᱟᱹᱱᱚᱜ ᱠᱟᱱᱟ ᱟᱵᱚᱨᱮᱱ᱾ ᱟᱢ ᱟᱭᱳ ᱦᱚᱸ ᱰᱟᱹᱱ, ᱟᱢᱤᱡ ᱮᱨᱟ ᱦᱚᱸ ᱰᱟᱹᱱ, ᱤᱧᱤᱡ ᱮᱨᱟ ᱦᱚᱸ ᱰᱟᱹᱱ, ᱤᱧᱤᱡ ᱟᱭᱳ ᱦᱚᱸ ᱰᱟᱹᱱ, ᱡᱚᱛᱚ ᱜᱮᱛᱚ ᱟᱭᱳ ᱦᱚᱲ ᱠᱚ ᱱᱩᱠᱩ ᱢᱟ᱾ ᱦᱮᱸ, ᱦᱮᱸ᱾ ᱡᱚᱛᱚ ᱜᱮ ᱰᱟᱹᱱ᱾ ᱦᱮᱸ᱾ ᱦᱮᱸ, ᱦᱮᱸ᱾ ᱟᱪᱪᱷᱟ, ᱵᱮᱝᱜᱚᱞ ᱨᱮᱢᱟ ᱩᱱᱟᱹᱜ ᱥᱤᱠᱷᱱᱟᱹᱛ ᱟᱠᱟᱱᱟ ᱯᱮ, ᱩᱱᱟᱹᱜ MLA, MP, master, doctor, engineer, OAS, IAS ᱢᱮᱱᱟᱜ ᱠᱚᱣᱟ ᱪᱮ ᱛᱟᱵᱚ? ᱦᱮᱸ, ᱦᱮᱸ᱾ ᱩᱱᱠᱩ ᱨᱮᱱ ᱟᱭᱳ ᱦᱚᱲ, ᱩᱱᱠᱩ ᱨᱮᱱ ᱮᱨᱟ ᱠᱚ, ᱩᱱᱠᱩ ᱨᱮᱱ ᱢᱤᱥᱨᱟ ᱠᱚ ᱰᱟᱹᱱ ᱠᱟᱛᱷᱟ ᱵᱤᱱ ᱟᱸᱡᱚᱢ ᱟᱠᱟᱫ ᱛᱤᱥ ᱨᱮ? ᱵᱟᱝ᱾ ᱢᱤᱫᱴᱟᱝ ᱜᱟᱱ ᱢᱮᱱᱟᱜ ᱠᱚᱣᱟ ᱚᱱᱠᱟᱱ ᱠᱚ, ᱞᱟᱹᱭ ᱫᱟᱲᱮᱭᱟᱹᱧᱟ ᱵᱤᱱ? ᱚᱱᱠᱟᱱ ᱠᱚᱫᱚ ᱵᱟᱹᱞᱤᱧ ᱫᱤᱥᱟᱹᱭᱮᱫ ᱠᱚᱣᱟ ᱛᱚ᱾ ᱵᱟᱹᱱᱩᱜ ᱠᱚᱣᱟ ᱥᱮ? ᱦᱳᱭ᱾ ᱮᱱᱠᱷᱟᱱ ᱰᱟᱹᱱᱟᱜ ᱡᱟᱭᱜᱟ ᱧᱮᱞ ᱵᱤᱱ ᱚᱠᱟ ᱠᱚᱨᱮ ᱛᱟᱦᱮᱱ ᱠᱟᱱᱟ᱾ ᱰᱟᱹᱱᱟᱜ ᱡᱟᱭᱜᱟ ᱛᱟᱦᱮᱱ ᱠᱟᱱᱟ, ᱚᱠᱚᱭ ᱨᱟᱺᱰᱤ ᱟᱠᱟᱱᱟᱭ, ᱚᱠᱚᱭ ᱴᱩᱣᱟᱹᱨ ᱟᱠᱟᱱᱟᱭ, ᱚᱠᱚᱭ ᱨᱮᱸᱜᱮᱡ ᱟᱠᱟᱱᱟᱭ, ᱚᱠᱚᱭ ᱱᱤᱫᱷᱟᱹᱱ ᱟᱠᱟᱱᱟᱭ, ᱚᱠᱚᱭ ᱵᱟᱭ ᱪᱮᱨᱦᱟ, ᱩᱱᱠᱩ ᱠᱟᱱᱟ ᱠᱚ ᱰᱟᱹᱱ᱾ ᱦᱮᱸ, ᱵᱩᱡᱷᱟᱹᱣ ᱠᱮᱜᱼᱟ ᱵᱤᱱ? ᱦᱮᱸ᱾ ᱦᱮᱸ? ᱮᱱᱠᱷᱟᱱ ᱚᱱᱟᱜᱮ ᱩᱱᱠᱩᱧ ᱠᱩᱞᱤ ᱠᱚᱣᱟ, ᱚᱡᱷᱟ ᱠᱚ ᱮᱢᱟᱱ ᱠᱚ, ᱚᱱᱠᱟᱱ ᱦᱚᱲᱤᱧ ᱧᱟᱢ ᱠᱟᱱᱟ ᱤᱧ᱾ ᱩᱱᱠᱩ ᱨᱮᱱ ᱪᱮᱫᱟᱜ ᱵᱟᱝᱟ? ᱩᱱᱠᱩ ᱥᱤᱠᱠᱷᱤᱛ ᱚᱲᱟᱜ ᱨᱮᱱ ᱮᱨᱟ ᱠᱚ ᱟᱭᱳ ᱦᱚᱲ ᱪᱮᱫᱟᱜ ᱩᱱᱠᱩ ᱰᱟᱹᱱ ᱵᱟᱠᱚ ᱰᱟᱹᱱᱚᱜ ᱠᱟᱱᱟ ᱵᱷᱟᱹᱭ? ᱦᱮᱸ? ᱩᱱᱠᱩ ᱨᱮᱸᱜᱮᱡ ᱚᱲᱟᱜ ᱨᱮᱫᱚ ᱰᱟᱹᱱ ᱫᱚ ᱩᱱᱟᱹᱜ ᱡᱚᱢ ᱠᱚ ᱧᱟᱢᱮᱜᱼᱟ᱾ ᱦᱮᱸ? ᱚᱱᱟ ᱫᱚ ᱦᱮᱸ᱾ ᱦᱳᱭ, ᱱᱚᱜᱼᱚ ᱱᱚᱝᱠᱟᱱᱟᱜ ᱠᱚ, ᱱᱚᱝᱠᱟᱱᱟᱜ ᱪᱮᱫ? ᱱᱚᱣᱟ ᱫᱚ ᱟᱹᱰᱤ ᱤᱢᱯᱚᱨᱴᱮᱱᱴ ᱡᱤᱱᱤᱥ ᱠᱟᱱᱟ᱾ ᱚᱞᱚᱜ ᱯᱟᱲᱦᱟᱣ ᱦᱚᱲ ᱴᱷᱮᱱ ᱫᱚ ᱱᱚᱝᱠᱟᱱ ᱡᱤᱱᱤᱥ ᱪᱮᱫᱟᱜ ᱵᱟᱹᱱᱩᱜᱼᱟ? ᱱᱚᱜᱼᱚ ᱚᱱᱟ ᱜᱮ ᱯᱩᱨᱟᱹ ᱚᱱᱟᱧ ᱪᱮᱞᱮᱧᱡᱽ ᱮᱢ ᱠᱟᱱᱟ, ᱪᱮᱫ ᱞᱮᱠᱟᱨᱮ ᱚᱱᱟ ᱦᱩᱭᱩᱜ ᱠᱟᱱᱟ? ᱟᱪᱪᱷᱟ, ᱟᱨ ᱢᱤᱫᱴᱟᱝ ᱧᱮᱞ ᱵᱤᱱ ᱯᱚᱭᱮᱱᱴ, ᱦᱟᱺᱰᱤ ᱠᱟᱛᱷᱟ᱾ ᱦᱮᱸ? ᱦᱟᱺᱰᱤ, ᱦᱟᱺᱰᱤ, ᱦᱟᱺᱰᱤ ᱛᱟᱵᱚ, ᱦᱟᱺᱰᱤ᱾ ᱦᱮᱸ, ᱦᱟᱺᱰᱤ᱾ ᱦᱚᱸ᱾ ᱟᱪᱪᱷᱟ, ᱫᱟᱜ ᱨᱮᱭᱟᱜ ᱢᱤᱫᱴᱟᱝ ᱫᱷᱚᱨᱢᱚ ᱢᱮᱱᱟᱜᱼᱟ, ᱵᱟᱲᱟᱭᱟᱵᱤᱱ? ᱫᱟᱜ ᱨᱮᱭᱟᱜ ᱫᱷᱚᱨᱢᱚ ᱛᱟᱭ? ᱫᱟᱜ ᱨᱮᱱᱟᱜ? ᱦᱳᱭ᱾ ᱪᱮᱫ ᱞᱮᱠᱟ? ᱟᱡᱟᱜ ᱫᱷᱚᱨᱢᱚ ᱛᱟᱭ ᱪᱮᱫ? ᱟᱡᱟᱜ ᱫᱷᱚᱨᱢᱚ ᱛᱟᱭ ᱪᱮᱫ? ᱫᱟᱜ ᱫᱷᱚᱨᱢᱚ? ᱵᱟᱹᱞᱤᱧ ᱵᱟᱲᱟᱭᱟ᱾ ᱫᱟᱜ ᱨᱮᱭᱟᱜ ᱫᱷᱚᱨᱢᱚ ᱦᱩᱭᱱᱟ, ᱩᱱᱤ ᱫᱚ ᱞᱟᱛᱟᱨ ᱥᱮᱫ ᱮ ᱫᱟᱹᱲᱟ᱾ ᱵᱩᱡᱷᱟᱹᱣ? ᱦᱮᱸ᱾ ᱫᱟᱜ ᱫᱚ ᱡᱟᱦᱟᱸ ᱨᱮᱜᱮ ᱛᱟᱦᱮᱱ, ᱡᱟᱦᱟᱸ ᱨᱮᱵᱤᱱ ᱫᱟᱹᱲ, ᱩᱱᱤ ᱫᱚ ᱚᱠᱟ ᱥᱮᱫ ᱞᱟᱛᱟᱨ ᱚᱱᱛᱮ ᱜᱮ ᱫᱟᱹᱲᱟ᱾ ᱦᱮᱸ ᱥᱮ? ᱦᱮᱸ᱾ ᱟᱨ ᱵᱤᱱ ᱪᱟᱯᱩᱭ ᱠᱷᱟᱱ ᱩᱱᱤ ᱫᱚ ᱪᱮᱫ ᱵᱚ ᱢᱮᱱᱟ, ᱨᱮᱭᱟᱲ ᱜᱮ, ᱥᱤᱛᱚᱲ ᱜᱮ ᱵᱩᱡᱷᱟᱹᱜᱼᱟ ᱪᱟᱯᱩᱭ ᱠᱷᱟᱱ ᱵᱤᱱ᱾ ᱦᱮᱸ᱾ ᱦᱮᱸ᱾ ᱚᱱᱟ ᱠᱚᱨᱢᱚᱛᱟ ᱦᱩᱭᱱᱟ, ᱫᱟᱜ ᱫᱚ ᱡᱤᱣᱤ ᱵᱟᱧᱪᱟᱣ, ᱛᱮᱛᱟᱝ ᱮ ᱢᱟᱨᱛᱚᱠᱟ᱾ ᱦᱮᱸ, ᱚᱡᱽᱨᱟ ᱞᱩᱜᱽᱲᱤ ᱞᱟᱯᱚ, ᱵᱟᱹᱴᱤ ᱞᱚᱴᱟ, ᱡᱟᱦᱟᱱᱟᱜ ᱜᱮ ᱚᱡᱽᱨᱟ ᱠᱚ, ᱚᱱᱟᱭ ᱥᱟᱯᱷᱟ ᱥᱩᱛᱨᱟᱹ, ᱟᱡᱟᱜ ᱠᱟᱹᱢᱤ ᱛᱟᱭ ᱫᱚ ᱚᱱᱟ ᱠᱟᱱᱟ᱾ ᱥᱮᱸᱜᱮᱞ ᱨᱮᱭᱟᱜ ᱫᱷᱚᱨᱢᱚ ᱚᱱᱠᱟ ᱜᱮ ᱢᱮᱱᱟᱜᱼᱟ᱾ ᱥᱮᱸᱜᱮᱞ ᱫᱚ ᱡᱩᱞᱩᱜᱼᱟ, ᱡᱩᱞᱩᱜᱼᱟ, ᱪᱮᱛᱟᱱ ᱥᱮᱫ ᱡᱩᱞ ᱨᱟᱠᱟᱵᱼᱟ᱾ ᱥᱟᱵᱮ ᱠᱷᱟᱱ ᱩᱱᱤ ᱫᱚᱭ ᱞᱚᱞᱚ ᱜᱮᱭᱟ᱾ ᱩᱱᱤᱭᱟᱜ ᱠᱚᱨᱢᱚ ᱫᱚ ᱦᱩᱭᱱᱟ, ᱚᱱᱟ ᱛᱮᱫᱚ ᱵᱮᱨᱮᱞᱟ, ᱤᱥᱤᱱᱟ, ᱤᱥᱤᱱᱟ, ᱨᱚᱸᱜᱚᱭᱟ, ᱢᱟᱱᱮ ᱚᱱᱟ ᱤᱥᱤᱱ ᱠᱟᱹᱢᱤ ᱨᱮ ᱩᱱᱤ ᱫᱚ ᱵᱮᱵᱚᱦᱟᱨᱚᱜᱼᱟ᱾ ᱡᱚᱛᱚᱣᱟᱜ ᱨᱟᱯᱟᱜ ᱠᱟᱹᱢᱤ ᱨᱮ ᱠᱚᱨᱢᱚᱛᱟ ᱦᱩᱭᱱᱟ᱾ ᱟᱪᱪᱷᱟ, ᱦᱟᱺᱰᱤᱭᱟᱜ ᱫᱷᱚᱨᱢᱚ ᱪᱮᱫ ᱜᱚᱢᱠᱮ? ᱦᱟᱺᱰᱤᱭᱟᱜ ᱫᱷᱚᱨᱢᱚ ᱛᱟᱭ ᱪᱮᱫ ᱢᱮᱱᱟᱜ ᱵᱟᱲᱟᱭᱟᱵᱤᱱ? ᱵᱟᱝ᱾ ᱦᱳᱭ᱾ ᱟᱪᱪᱷᱟ, ᱦᱟᱺᱰᱤᱭᱟᱜ ᱫᱷᱚᱨᱢᱚ ᱢᱮᱱᱟᱜᱼᱟ ᱪᱮ ᱵᱟᱝᱟ ᱛᱟᱭ? ᱚᱱᱟ ᱫᱚ ᱵᱩᱡᱷᱟᱹᱣ ᱵᱤᱱ ᱥᱮ᱾ ᱦᱮᱸ᱾ ᱚᱱᱟ ᱫᱚ ᱵᱟᱹᱞᱤᱧ ᱞᱟᱹᱭ ᱫᱟᱲᱮᱭᱟᱜ ᱠᱟᱱᱟ᱾ ᱦᱳᱭ, ᱵᱟᱵᱤᱱ ᱞᱟᱹᱭ ᱫᱟ, ᱴᱷᱤᱠ ᱜᱮᱭᱟ᱾ ᱚᱱᱟ ᱠᱚ ᱤᱧ ᱫᱚ ᱵᱟᱰᱟᱭ ᱥᱟᱱᱟᱧ ᱠᱟᱱᱟ, ᱪᱮᱫᱚᱜ ᱥᱟᱱᱟᱧ ᱠᱟᱱᱟ ᱜᱚᱢᱠᱮ ᱠᱚᱴᱷᱮᱱ, ᱵᱩᱫᱽᱫᱷᱤᱡᱤᱵᱤ ᱴᱷᱮᱱ, ᱵᱩᱡᱷᱟᱹᱣ? ᱟᱪᱪᱷᱟ, ᱟᱨ ᱦᱟᱺᱰᱤ ᱨᱮᱭᱟᱜ ᱤᱧ ᱞᱟᱹᱭᱟᱵᱤᱱ ᱠᱟᱱᱟ, ᱟᱹᱵᱤᱱ ᱡᱤᱱᱛᱟᱹ ᱨᱮ, ᱡᱤᱣᱮᱫ ᱨᱮ ᱟᱹᱵᱤᱱ ᱵᱤᱱ ᱵᱚᱸᱜᱟᱭ, ᱵᱟᱹᱵᱤᱱ ᱵᱚᱸᱜᱟᱭ, ᱪᱚᱰᱚᱨ ᱵᱟᱹᱵᱤᱱ ᱪᱚᱰᱚᱨ, ᱧᱩᱭ ᱵᱟᱹᱵᱤᱱ ᱧᱩᱭ, ᱠᱤᱱᱛᱩ ᱟᱵᱚᱣᱟᱜ ᱢᱮᱱᱟᱜᱼᱟ, ᱟᱵᱚ ᱥᱟᱱᱛᱟᱲ ᱠᱚᱣᱟᱜ, ᱟᱢ ᱫᱚ ᱧᱩ ᱛᱮᱜᱮ ᱯᱟᱲᱟᱣ ᱟᱢᱟ᱾ ᱱᱤᱛᱚᱜ ᱵᱟᱹᱵᱤᱱ ᱧᱩᱭᱟ, ᱜᱚᱡ ᱠᱟᱛᱮ ᱨᱮᱦᱚᱸ ᱞᱮ ᱮᱢᱟᱢ ᱜᱮᱭᱟ, ᱚᱱᱟ ᱵᱤᱱ ᱵᱟᱲᱟᱭᱟ ᱪᱮ ᱵᱟᱝ? ᱚᱱᱟ ᱪᱤᱠᱟ ᱠᱟᱛᱮ? ᱡᱟᱦᱟᱸᱭ ᱜᱮ᱾ ᱦᱮᱸ ᱜᱚᱢᱠᱮ? ᱞᱟᱹᱭᱫᱟᱹᱧ, ᱚᱱᱟ ᱫᱚ ᱪᱮᱠᱟ ᱠᱟᱛᱮ? ᱚᱱᱟᱜᱮ ᱯᱟᱨᱟ ᱵᱩᱡᱷᱟᱹᱣ ᱢᱮ, ᱟᱵᱚᱣᱟᱜ ᱚᱠᱟ ᱞᱮᱠᱟᱱᱟ᱾ ᱟᱹᱵᱤᱱ ᱤᱧᱡᱤᱱᱤᱭᱟᱨ ᱠᱟᱱᱟ ᱵᱤᱱ, ᱰᱚᱠᱴᱚᱨ ᱠᱟᱱᱟ ᱵᱤᱱ, ᱟᱹᱵᱤᱱ ᱢᱟᱥᱴᱟᱨ ᱠᱟᱱᱟ ᱵᱤᱱ, ᱟᱹᱵᱤᱱ ᱳᱭᱮᱥ ᱠᱟᱱᱟ ᱵᱤᱱ, ᱟᱹᱵᱤᱱ ᱫᱚ ᱦᱟᱺᱰᱤ ᱜᱮ ᱵᱟᱹᱵᱤᱱ ᱵᱟᱰᱟᱭ, ᱧᱩ ᱜᱮ ᱵᱟᱹᱵᱤᱱ ᱧᱩᱭᱟ᱾ ᱫᱷᱚᱨᱚ ᱜᱚᱡ ᱠᱟᱛᱮ ᱡᱩᱫᱤ ᱦᱟᱺᱰᱤ ᱵᱟᱞᱮ ᱮᱢᱟ ᱵᱤᱱᱟ, ᱥᱚᱢᱟᱡᱽ ᱮ ᱥᱟᱵ ᱵᱤᱱᱟ, ᱟᱢ ᱫᱚᱢ ᱵᱟᱝ ᱠᱟᱱᱟ ᱥᱟᱱᱛᱟᱲ ᱫᱚ᱾ ᱠᱟᱛᱷᱟ ᱵᱩᱡᱷᱟᱹᱣᱮᱫᱼᱟ ᱵᱤᱱ? ᱚ᱾ ᱮᱱᱠᱷᱟᱱ ᱫᱚ ᱪᱮᱫ ᱮ ᱢᱮᱱᱟ ᱩᱱᱤ? ᱦᱮᱸ? ᱤᱧ ᱫᱚ ᱵᱷᱟᱹᱭ ᱜᱚᱡ ᱠᱟᱛᱮ ᱢᱟᱠᱚ ᱤᱢᱟᱹᱧ ᱜᱮᱭᱟ, ᱩᱱᱟᱹᱜ ᱫᱚᱧ ᱵᱩᱞᱩᱜ ᱤᱧ, ᱛᱚᱞᱚᱜ ᱤᱧ, ᱤᱧ ᱢᱟ ᱵᱟᱹᱧ ᱰᱤᱭᱩᱴᱤᱭᱟ ᱡᱟᱦᱟᱸᱭ᱾ ᱟᱨ ᱥᱚᱛᱮ ᱨᱮᱫᱚ ᱚᱯᱷᱤᱥᱤᱭᱟᱞ ᱠᱟᱹᱢᱤ ᱨᱮ ᱰᱤᱭᱩᱴᱤ ᱨᱮᱫᱚᱧ ᱧᱩᱭ ᱠᱷᱟᱱ ᱵᱩᱞᱩᱜ ᱠᱷᱟᱱ ᱤᱧ ᱠᱟᱹᱢᱤ ᱵᱟᱹᱧ ᱜᱟᱱᱟ, ᱤᱧ ᱫᱚ ᱵᱟᱹᱧ ᱧᱩᱭᱟ᱾ ᱱᱤᱛᱚᱜ ᱫᱚ ᱤᱧ ᱢᱟ ᱜᱚᱡ ᱠᱟᱛᱮ ᱤᱢᱟᱹᱧ ᱜᱮ᱾ ᱵᱩᱡᱷᱟᱹᱣ ᱠᱮᱜᱼᱟᱢ? ᱟᱵᱚᱣᱟᱜ ᱱᱚᱜᱼᱚ ᱱᱚᱝᱠᱟᱱᱟᱜ ᱛᱟᱵᱚ ᱟᱵᱚᱣᱟᱜ ᱠᱟᱛᱷᱟ᱾ ᱟᱢ ᱵᱟᱢ ᱵᱚᱸᱜᱟᱭᱟ ᱵᱷᱤᱛᱟᱹᱨ ᱨᱮ, ᱩᱱᱤ ᱦᱚᱲ, ᱩᱱᱤ ᱢᱟᱥᱴᱚᱨ ᱜᱚᱡ ᱦᱚᱲ ᱧᱩᱛᱩᱢ ᱛᱮ ᱟᱢ ᱫᱚ ᱵᱟᱞᱮ ᱢᱮᱥᱟ ᱢᱮᱭᱟ ᱥᱟᱱᱛᱟᱲ ᱨᱮ᱾ ᱮᱱᱠᱷᱟᱱ ᱩᱱᱤ ᱜᱚᱡ ᱦᱚᱲ ᱫᱚ ᱧᱩᱭᱟ ᱪᱮ ᱟᱢᱮᱢ ᱧᱩᱭ ᱠᱷᱟᱹᱛᱤᱨ, ᱪᱮ ᱩᱱᱤ ᱧᱩ ᱞᱮᱠᱷᱟᱱ ᱵᱩᱞᱩᱜ ᱠᱷᱟᱹᱛᱤᱨ, ᱪᱮᱫ ᱛᱟᱵᱚ ᱚᱱᱟ ᱢᱤᱫᱴᱟᱝ ᱟᱵᱚᱣᱟᱜ ᱢᱮᱱᱟᱜᱼᱟ᱾ ᱟᱢ ᱱᱤᱛᱚᱜ ᱟᱞᱚᱢ ᱧᱩᱭᱟ ᱥᱮ, ᱜᱚᱡ ᱠᱟᱛᱮ ᱨᱮᱦᱚᱸ ᱞᱟᱝ ᱮᱢᱟᱢ ᱜᱮᱭᱟ ᱦᱟᱺᱰᱤ ᱫᱚ ᱟᱢ ᱫᱚ᱾ ᱦᱮᱸ, ᱢᱟᱛᱚ ᱟᱵᱚ ᱩᱭᱦᱟᱹᱨ ᱚᱠᱟ ᱞᱮᱠᱟᱱᱟ ᱧᱮᱞ ᱵᱤᱱ᱾ ᱚᱱᱮ ᱚᱱᱠᱟ᱾ ᱟᱨ ᱢᱤᱫᱴᱟᱝ ᱠᱟᱛᱷᱟ, ᱱᱚᱜᱼᱚᱭ ᱟᱹᱵᱤᱱᱟᱜ ᱪᱮᱱᱮᱞ ᱨᱤᱧ ᱟᱸᱡᱚᱢᱮᱜᱼᱟ, ᱜᱟᱞᱢᱟᱨᱟᱣ ᱵᱟᱲᱟᱭ ᱜᱚᱢᱠᱮ ᱥᱟᱞᱟᱜ, ᱟᱵᱚ ᱫᱚ ᱟᱹᱫᱤᱢ ᱦᱚᱲ, ᱥᱮᱫᱟᱭ ᱦᱚᱲ, ᱮᱦᱚᱵ ᱦᱚᱲ, ᱪᱤᱠᱟᱹ ᱛᱮᱵᱚ ᱛᱟᱭᱚᱢᱟ? ᱚᱱᱠᱟ ᱛᱚ ᱜᱚᱞᱯᱚ ᱠᱟᱱᱟ ᱥᱮ? ᱦᱮᱸ, ᱦᱮᱸ, ᱦᱮᱸ᱾ ᱦᱮᱸ᱾ ᱮᱱᱠᱷᱟᱱ ᱛᱟᱭᱚᱢ ᱠᱟᱱᱟ ᱵᱚ ᱢᱟᱱᱮ ᱪᱮᱫ? ᱮᱴᱟᱜ ᱦᱚᱲ ᱥᱟᱞᱟᱜ ᱵᱚ ᱛᱩᱞᱚᱱᱟᱜ ᱠᱟᱱᱛᱮ ᱱᱟᱦᱟᱜ ᱵᱚ ᱛᱟᱭᱚᱢ, ᱚᱱᱟ ᱵᱚ ᱢᱮᱱᱮᱫᱼᱟ ᱪᱮ? ᱦᱮᱸ᱾ ᱮᱴᱟᱜ ᱠᱚᱠᱚ ᱢᱟᱲᱟᱝ ᱮᱱᱟ, ᱟᱵᱚ ᱵᱚ ᱛᱟᱭᱚᱢ ᱮᱱᱟ, ᱩᱱᱠᱩ ᱢᱟᱲᱟᱝ ᱟᱠᱟᱱ ᱠᱷᱟᱹᱛᱤᱨ᱾ ᱦᱮᱸ᱾ ᱟᱫᱚ ᱱᱚᱰᱮ ᱵᱤᱪᱟᱹᱨ ᱦᱩᱭᱩᱜᱼᱟ, ᱟᱵᱚ ᱪᱮᱫ ᱞᱮᱠᱟ ᱨᱮᱵᱚ ᱛᱟᱭᱚᱢ ᱮᱱᱟ, ᱚᱠᱚᱭ ᱠᱷᱚᱱ ᱩᱱᱠᱩ ᱠᱷᱚᱡᱟᱜ᱾ ᱮᱱᱠᱷᱟᱱ ᱚᱱᱟ ᱵᱟᱲᱟᱭ ᱦᱩᱭᱩᱜᱼᱟ, ᱩᱱᱠᱩ ᱪᱮᱫ ᱞᱮᱠᱟ ᱨᱮᱠᱚ ᱢᱟᱲᱟᱝ ᱮᱱᱟ ᱵᱷᱟᱹᱭ, ᱟᱠᱚᱣᱟᱜ ᱦᱚᱨ ᱪᱮᱫ ᱞᱮᱠᱟᱱᱟ, ᱟᱵᱚᱣᱟᱜ ᱦᱚᱨ ᱪᱮᱫ ᱞᱮᱠᱟ, ᱯᱟᱸᱡᱟ ᱦᱩᱭᱩᱜᱼᱟ᱾ ᱦᱮᱸ? ᱦᱮᱸ᱾ ᱚᱱᱟ ᱠᱚ ᱵᱟᱰᱟᱭ ᱦᱩᱭᱩᱜᱼᱟ, ᱚᱠᱟ ᱞᱮᱠᱟᱛᱮ ᱩᱱᱠᱩ ᱠᱚ ᱢᱟᱲᱟᱝ ᱠᱟᱱᱟ ᱟᱨ ᱟᱠᱚ ᱡᱟᱦᱟᱸ ᱞᱮᱠᱟ ᱛᱮᱠᱚ ᱢᱟᱲᱟᱝ ᱠᱟᱱᱟ, ᱟᱵᱚ ᱚᱱᱠᱟ ᱵᱚ ᱠᱟᱹᱢᱤᱭᱮᱫᱼᱟ ᱪᱮ ᱵᱟᱝᱟ, ᱚᱱᱟ ᱵᱤᱪᱟᱹᱨ ᱦᱩᱭᱩᱜᱼᱟ ᱪᱮ? ᱴᱷᱤᱠ᱾ ᱦᱳᱭ᱾ ᱟᱫᱚ ᱚᱸᱰᱮ ᱫᱚ ᱟᱹᱰᱤ ᱜᱟᱱ ᱜᱟᱞᱢᱟᱨᱟᱣ ᱢᱮᱱᱟᱜᱼᱟ, ᱱᱤᱛ ᱫᱚ ᱚᱱᱟ ᱥᱚᱵ ᱫᱷᱟᱨᱟ ᱛᱤᱧ ᱞᱟᱹᱭᱟᱢ ᱠᱟᱱᱟ᱾ ᱮᱱᱠᱷᱟᱱ ᱤᱧᱟᱹᱜ ᱢᱮᱱ ᱫᱚ ᱡᱚᱛᱚ ᱛᱮᱫᱚ ᱵᱟᱵᱚ ᱛᱟᱭᱚᱢ ᱠᱟᱱᱟ, ᱟᱵᱚ ᱫᱚ ᱟᱨᱦᱚᱸ ᱵᱚᱱ ᱞᱟᱦᱟ ᱠᱟᱱ ᱜᱮᱭᱟ, ᱵᱟᱲᱟᱭ ᱪᱮ? ᱵᱟᱹᱞᱤᱧ ᱵᱩᱡᱽ ᱫᱟᱲᱮᱭᱟᱫᱟ᱾ ᱵᱟᱹᱧ ᱵᱩᱡᱽ ᱫᱟᱲᱮᱭᱟᱜ ᱠᱟᱱᱟ᱾ ᱵᱟᱹᱞᱤᱧ ᱵᱩᱡᱽ ᱫᱟᱲᱮᱭᱟᱫᱟ ᱱᱚᱣᱟ ᱴᱟᱜ᱾ ᱴᱷᱤᱠ, ᱴᱷᱤᱠ᱾ ᱨᱚᱲ ᱵᱟᱝ ᱟᱸᱡᱚᱢᱚᱜ ᱠᱟᱱᱟ᱾ ᱚᱠᱟ ᱛᱮᱵᱚ ᱛᱟᱭᱚᱢ ᱟᱠᱟᱱᱟ ᱟᱨ ᱚᱠᱟ ᱛᱮᱵᱚ ᱞᱟᱦᱟ ᱟᱠᱟᱱᱟᱧ ᱞᱟᱹᱭ ᱟᱹᱵᱤᱱ ᱠᱟᱱᱟ, ᱟᱹᱵᱤᱱ ᱵᱤᱪᱟᱹᱨ ᱵᱤᱱ᱾ ᱦᱮᱸ᱾ ᱟᱵᱚ ᱫᱷᱚᱨᱚᱢ ᱦᱟᱺᱰᱤ ᱡᱟᱦᱟᱸ ᱵᱚ ᱢᱮᱛᱟᱜ ᱠᱟᱱᱟ, ᱫᱷᱚᱨᱚᱢ ᱨᱮᱭᱟᱜ ᱦᱟᱺᱰᱤ, ᱚᱱᱟ ᱜᱚᱴᱟ ᱴᱟᱺᱰᱤ ᱴᱟᱺᱰᱤ, ᱜᱚᱴᱟ ᱯᱟᱛᱟ ᱴᱟᱺᱰᱤ, ᱰᱨᱟᱢᱟ ᱴᱟᱺᱰᱤ ᱚᱱᱟ ᱠᱚ ᱟᱹᱠᱷᱨᱤᱧᱮᱜᱼᱟ, ᱟᱥᱮᱱᱮᱜᱼᱟ ᱵᱚ, ᱚᱱᱟ ᱫᱚ ᱞᱟᱦᱟ ᱟᱠᱟᱱᱟ ᱵᱚ, ᱥᱮ ᱵᱟᱝᱟ? ᱦᱩᱸ᱾ ᱟᱵᱚᱨᱮᱱ ᱦᱚᱲ, ᱠᱩᱲᱤ ᱠᱚ, ᱟᱭᱳ ᱦᱚᱲ ᱠᱚ, ᱚᱱᱟ ᱛᱮᱫᱚ ᱟᱹᱰᱤ ᱛᱮᱫ ᱵᱚ ᱞᱟᱦᱟ ᱟᱠᱟᱱᱟ ᱱᱩᱠᱩ ᱠᱷᱚᱱ ᱫᱚ ᱟᱵᱚ ᱫᱚ᱾ ᱦᱩᱸ᱾ ᱟᱨ ᱧᱩ ᱨᱮᱦᱚᱸ ᱵᱚ ᱞᱟᱦᱟ ᱟᱠᱟᱱᱟ, ᱟᱨ ᱧᱩ ᱠᱟᱛᱮ, ᱵᱩᱞ ᱠᱟᱛᱮ ᱱᱮᱭᱟᱣ ᱨᱮᱦᱚᱸ ᱵᱚ ᱞᱟᱦᱟ ᱟᱠᱟᱱᱟ᱾ ᱤᱱᱟᱹ ᱨᱮᱫᱚ ᱵᱚ ᱞᱟᱦᱟ ᱟᱠᱟᱱᱟ, ᱦᱟᱱᱟ ᱠᱚᱫᱚ ᱛᱟᱭᱚᱢ ᱟᱠᱟᱱᱟ ᱵᱚ, ᱱᱚᱣᱟ ᱨᱮᱫᱚ ᱵᱚ ᱞᱟᱦᱟ ᱟᱠᱟᱱᱟ ᱵᱚ᱾ ᱦᱩᱸ᱾ ᱵᱩᱡᱷᱟᱹᱣᱮᱫᱼᱟ ᱵᱤᱱ? ᱮᱱᱠᱷᱟᱱ ᱟᱵᱚ ᱡᱩᱢᱤᱫ ᱡᱩᱢᱤᱫ ᱵᱚ ᱢᱮᱱᱟ, ᱟᱵᱚ ᱫᱚᱵᱚ ᱞᱟᱦᱟ ᱟᱠᱟᱱᱟ ᱪᱮᱫ? ᱦᱟᱺᱰᱤ ᱟᱹᱠᱷᱨᱤᱧ, ᱯᱟᱛᱟ ᱴᱟᱺᱰᱤ ᱨᱮ ᱦᱟᱺᱰᱤ ᱟᱛᱮ, ᱦᱮᱸ, ᱚᱱᱟ ᱵᱚ ᱡᱩᱢᱤᱫ ᱟᱠᱟᱱᱟ᱾ ᱚᱠᱟᱨᱮ ᱟᱯᱚᱞ, ᱰᱤᱡᱮ ᱮᱱᱮᱡ, ᱚᱸᱰᱮ ᱵᱚ ᱡᱩᱢᱤᱫ ᱟᱠᱟᱱᱟ᱾ ᱚᱠᱟᱨᱮ ᱩᱱᱠᱩ ᱦᱚᱯᱚᱱ ᱦᱚᱯᱚᱱ ᱥᱤᱢ ᱯᱷᱟᱨᱟᱢ ᱛᱮ ᱵᱚᱞ ᱮᱱᱮᱡ ᱠᱚ, ᱚᱸᱰᱮ ᱦᱚᱸᱵᱚ ᱡᱩᱢᱤᱫ ᱟᱠᱟᱱᱟ ᱵᱚ᱾ ᱡᱟᱦᱮᱨ ᱠᱚᱨᱮ ᱰᱟᱹᱝᱨᱤ ᱠᱩᱴᱟᱹᱢ, ᱥᱤᱢ ᱠᱩᱴᱟᱹᱢ ᱛᱮ, ᱚᱸᱰᱮ ᱦᱚᱸᱵᱚ ᱡᱩᱢᱤᱫ ᱟᱠᱟᱱ ᱜᱮᱭᱟ᱾ ᱜᱚᱴᱟ ᱜᱮᱵᱚ ᱡᱩᱢᱤᱫ ᱟᱠᱟᱱᱟ ᱵᱚ ᱜᱚᱢᱠᱮ, ᱟᱨ ᱚᱠᱟ ᱨᱮ ᱵᱟᱵᱚ ᱡᱩᱢᱤᱫ ᱟᱠᱟᱱᱟ? ᱜᱚᱴᱟ ᱵᱚ ᱡᱩᱢᱤᱫᱚᱜ ᱠᱟᱱᱟ ᱟᱵᱚ ᱦᱚᱸᱛᱚ᱾ ᱦᱮᱸ? ᱱᱤᱛᱚᱜ ᱵᱚᱱ ᱡᱩᱢᱤᱫ ᱠᱟᱱᱟ, ᱛᱟᱦᱚᱞᱮ ᱪᱮᱫᱟᱜ ᱟᱵᱚ ᱪᱮᱛᱟᱱ ᱩᱱᱟᱹᱜ ᱠᱚ ᱱᱟᱦᱟᱪᱟᱨ ᱮᱫᱟ, ᱛᱚᱵᱩ ᱪᱮᱫᱟᱜ ᱵᱟᱵᱚᱱ ᱯᱨᱚᱛᱤᱵᱟᱫ ᱫᱟᱲᱮᱭᱟᱜ ᱠᱟᱱᱟ? ᱦᱳᱭ, ᱦᱳᱭ᱾ ᱦᱮᱸ᱾ ᱢᱩᱞ ᱩᱭᱦᱟᱹᱨ ᱫᱚ ᱚᱱᱚᱰᱮ ᱵᱟᱭ ᱥᱮᱴᱮᱨᱚᱜ ᱠᱟᱱᱟ ᱟᱵᱚᱣᱟᱜ ᱩᱭᱦᱟᱹᱨ᱾ ᱦᱮᱸ᱾ ᱵᱩᱡᱷᱟᱹᱣ ᱵᱤᱱ? ᱚᱸᱰᱮ ᱵᱟᱭ ᱥᱮᱴᱮᱨᱚᱜ ᱠᱟᱱᱟ ᱩᱭᱦᱟᱹᱨ ᱛᱟᱵᱚ, ᱠᱟᱛᱷᱟ ᱦᱩᱭᱱᱟ᱾ ᱪᱤᱠᱟᱹᱛᱮ ᱛᱟᱦᱚᱞᱮ ᱩᱱᱟᱹᱜ ᱱᱟᱦᱟᱪᱟᱨ ᱨᱮ ᱦᱮᱱᱟᱜ ᱵᱮᱱᱟ ᱜᱚᱝᱠᱮ, ᱢᱮᱱᱟᱜ ᱵᱚᱱᱟ ᱜᱚᱝᱠᱮ? ᱦᱮᱸ? ᱢᱮᱱᱫᱟᱞᱤᱧ ᱡᱮ ᱛᱚᱵᱩ ᱨᱮᱦᱚᱸ ᱩᱱᱟᱹᱜ ᱱᱟᱦᱟᱪᱟᱨ ᱨᱮ ᱪᱤᱠᱟᱹᱛᱮ ᱢᱮᱱᱟᱜ ᱵᱚᱱᱟ? ᱚᱱᱟᱜᱤᱧ ᱢᱮᱱ, ᱟᱵᱚ ᱡᱟᱦᱟᱸᱭ ᱥᱟᱞᱟᱜ ᱛᱮᱵᱚ ᱛᱟᱭᱚᱢ ᱟᱠᱟᱱᱟ, ᱡᱟᱦᱟᱸᱭ ᱥᱟᱞᱟᱜ ᱵᱚ ᱪᱟᱹᱞᱤᱜ ᱠᱟᱱᱟ, ᱛᱩᱞᱚᱱᱚᱜ ᱠᱟᱱᱟ, ᱩᱱᱠᱩ ᱢᱟᱲᱟᱝ ᱵᱚ ᱧᱮᱞ ᱞᱮᱜᱮ, ᱩᱱᱠᱩ ᱪᱮᱫ ᱞᱮᱠᱟ ᱨᱮᱠᱚ ᱢᱟᱲᱟᱝ ᱟᱠᱟᱱᱟ, ᱪᱮᱫ ᱞᱮᱠᱟ ᱨᱮᱠᱚ ᱞᱟᱦᱟᱜ ᱠᱟᱱᱟ, ᱪᱮᱫ ᱠᱷᱟᱹᱛᱤᱨ ᱠᱚ ᱥᱳᱥᱟᱱᱮᱫ ᱫᱚ, ᱚᱱᱟ ᱫᱚᱥ ᱛᱚ ᱧᱟᱢ ᱯᱟᱲᱟᱣ ᱟᱵᱚᱱᱟ ᱪᱮ ᱟᱵᱚ? ᱦᱮᱸ᱾ ᱚᱱᱟ ᱜᱟᱹᱞᱛᱤ ᱵᱟᱵᱚ ᱴᱷᱤᱠᱟᱹ ᱞᱮᱠᱷᱟᱱ ᱛᱷᱚᱲᱤ ᱵᱚ ᱴᱷᱤᱠᱟᱹᱭᱟ ᱟᱵᱚ᱾ ᱦᱮᱸ? ᱦᱮᱸ᱾ ᱩᱱᱠᱩᱣᱟᱜ ᱧᱮᱞ ᱵᱤᱱ, ᱦᱤᱱᱫᱩ ᱠᱚᱣᱟᱜ ᱟᱠᱚᱣᱟᱜ ᱟᱥᱨᱚᱢ ᱢᱮᱱᱟᱜᱼᱟ, ᱜᱩᱨᱩᱠᱩᱞ ᱢᱮᱱᱟᱜᱼᱟ, ᱜᱩᱨᱩ ᱟᱥᱨᱚᱢ ᱢᱮᱱᱟᱜᱼᱟ, ᱵᱷᱟᱜᱚᱵᱚᱛ ᱴᱩᱝᱜᱤ ᱢᱮᱱᱟᱜᱼᱟ, ᱢᱚᱱᱫᱤᱨ ᱫᱷᱚᱨᱢᱚ ᱥᱟᱢᱟᱝ ᱨᱮᱠᱚ ᱟᱠᱷᱲᱟᱭᱟ, ᱚᱠᱟ ᱢᱤᱫᱴᱟᱝ ᱦᱚᱨᱤ ᱢᱚᱱᱰᱚᱯ ᱨᱮᱠᱚ ᱟᱠᱷᱲᱟᱭᱟ᱾ ᱚᱸᱰᱮ ᱫᱚ ᱜᱩᱨᱩᱡᱚᱱ ᱦᱚᱲ, ᱯᱩᱨᱩᱫᱷᱩᱞ ᱠᱚ ᱦᱚᱲ ᱥᱟᱞᱟᱜ ᱫᱩᱲᱩᱵ ᱠᱟᱛᱮ ᱚᱸᱰᱮ ᱠᱚ ᱟᱸᱡᱚᱢᱟᱠᱚ, ᱥᱤᱠᱷᱱᱟᱹᱛᱚᱜ ᱟᱠᱚ, ᱪᱮᱫᱚᱜ ᱟᱠᱚ᱾ ᱚᱱᱟ ᱫᱚ ᱟᱠᱚᱣᱟᱜ ᱵᱚᱸᱜᱟ ᱵᱩᱨᱩ ᱜᱮ ᱥᱮᱫᱟᱭ ᱠᱷᱚᱱ ᱫᱚ ᱢᱮᱱᱟᱜ ᱛᱟᱠᱚᱣᱟ᱾ ᱦᱮᱸ᱾ ᱟᱵᱚᱣᱟᱜ ᱚᱱᱟ ᱥᱤᱥᱴᱮᱢ ᱵᱟᱹᱱᱩᱜ ᱟᱱᱟ᱾ ᱥᱮ ᱟᱵᱚᱣᱟᱜ ᱢᱮᱱᱟᱜᱼᱟ ᱚᱱᱠᱟ? ᱟᱵᱚᱣᱟᱜ ᱫᱚ ᱩᱠᱩᱨ? ᱮᱠᱫᱚᱢ ᱵᱟᱹᱱᱩᱜ ᱯᱟᱨᱟ, ᱟᱵᱚᱣᱟᱜ ᱚᱱᱟ ᱵᱟᱹᱱᱩᱜ ᱟᱱᱟ ᱪᱮ? ᱚᱱᱟ ᱵᱟᱹᱱᱩᱜ ᱟᱱᱟ ᱟᱵᱚᱣᱟᱜ᱾ ᱩᱱᱠᱩ ᱫᱚ ᱢᱟᱱᱮ ᱫᱤᱱᱟᱹᱢ ᱫᱤᱱ ᱜᱮ ᱦᱟᱱᱟ ᱱᱤᱭᱟᱹ ᱵᱚᱸᱜᱟ ᱵᱩᱨᱩ ᱡᱟᱦᱟᱱᱟᱜ ᱵᱟᱝ ᱡᱟᱦᱟᱱᱟᱜ ᱦᱩᱭᱩᱜ ᱠᱟᱱ ᱛᱟᱠᱚ ᱜᱮ, ᱥᱚᱵ ᱫᱤᱱ ᱞᱮᱠᱟ ᱜᱮ ᱢᱟᱹᱭᱤᱠ ᱵᱟᱡᱟᱜ ᱠᱟᱱ ᱛᱟᱠᱚ ᱜᱮ᱾ ᱦᱳᱭ, ᱦᱳᱭ, ᱦᱳᱭ᱾ ᱥᱚᱵ ᱫᱤᱱ ᱜᱮ ᱦᱟᱱᱟ ᱱᱤᱭᱟᱹ ᱡᱟᱦᱟᱱᱟᱜ ᱵᱚᱸᱜᱟ ᱵᱩᱨᱩ ᱠᱟᱹᱢᱤ ᱦᱩᱭᱩᱜ ᱠᱟᱱ ᱛᱟᱠᱚ ᱜᱮ᱾ ᱟᱨ ᱟᱵᱚᱣᱟᱜ ᱫᱚ ᱦᱟᱱᱮ ᱵᱚᱪᱷᱚᱨ ᱵᱚᱸᱜᱟ ᱨᱮ, ᱵᱚᱸᱜᱟ ᱵᱩᱨᱩ ᱨᱮ ᱚᱱᱟ ᱦᱚᱸᱠᱚ ᱞᱟᱹᱭᱟ, ᱚᱱᱟ ᱠᱟᱱᱟ ᱛᱚ, ᱚᱱᱟ ᱦᱚᱸ ᱢᱤᱫᱴᱟᱝ ᱜᱮᱭᱟ᱾ ᱠᱤᱱᱛᱩ ᱱᱚᱜᱼᱚᱭ ᱡᱮ ᱥᱚᱛ ᱥᱚᱝᱜᱚ ᱡᱟᱦᱟᱸ ᱠᱚ ᱠᱚᱨᱟᱣ ᱠᱟᱱᱟ, ᱚᱸᱰᱮ ᱫᱚ ᱢᱟᱱᱮ ᱢᱟᱨᱟᱝ ᱦᱚᱲᱚᱜ, ᱢᱟᱨᱟᱝ ᱦᱚᱲᱚᱜ ᱚᱱᱟ ᱚᱸᱰᱮ ᱱᱟᱯᱟᱭ ᱦᱚᱲᱚᱜ ᱞᱟᱹᱜᱤᱫ ᱛᱮ ᱫᱤᱥ ᱦᱩᱫᱤᱥ ᱚᱸᱰᱮ ᱫᱚ ᱠᱚ ᱞᱟᱹᱯᱟᱹᱭᱟ ᱫᱚ᱾ ᱵᱩᱡᱷᱟᱹᱣ? ᱢᱟᱨᱟᱝ ᱦᱚᱲ? ᱢᱟᱨᱟᱝ ᱦᱚᱲ ᱢᱟᱱᱮ ᱪᱮᱫ? ᱟᱹᱵᱤᱱ ᱢᱟᱨᱟᱝ ᱦᱚᱲᱚᱜ ᱵᱤᱱ, ᱵᱮᱱᱟᱜ ᱟᱥᱮ, ᱟᱹᱰᱤ ᱜᱟᱱ ᱚᱨᱛᱷᱚ ᱠᱷᱚᱨᱪᱟ ᱯᱟᱲᱟᱣ ᱟᱵᱤᱱᱟ, ᱟᱹᱰᱤ ᱜᱟᱱ ᱠᱟᱹᱢᱤ ᱯᱟᱲᱟᱣ ᱟᱵᱤᱱᱟ, ᱛᱚᱵᱮ ᱮᱱᱟᱝ ᱵᱤᱱ ᱢᱟᱨᱟᱝ ᱦᱚᱲ ᱫᱟᱲᱮᱭᱟᱜᱼᱟ᱾ ᱵᱩᱡᱷᱟᱹᱣ? ᱠᱤᱱᱛᱩ ᱱᱟᱯᱟᱭ ᱦᱚᱲ ᱞᱟᱹᱜᱤᱫ, ᱱᱟᱯᱟᱭ ᱦᱚᱲᱮᱢ ᱵᱮᱱᱟᱜ ᱠᱷᱟᱱ, ᱵᱮᱥ ᱦᱚᱲᱮᱢ ᱵᱮᱱᱟᱜ ᱠᱷᱟᱱ ᱫᱚ ᱵᱤᱱᱟᱹ ᱯᱩᱭᱥᱟᱹ ᱛᱮ, ᱵᱤᱱᱟᱹ ᱠᱷᱚᱨᱪᱚ ᱛᱮ ᱱᱟᱯᱟᱭ ᱦᱚᱲᱮᱢ ᱵᱮᱱᱟᱣ ᱫᱟᱲᱮᱭᱟᱜᱼᱟ, ᱡᱟᱦᱟᱸᱭᱟᱜ ᱜᱮᱭᱟᱱ ᱵᱩᱫᱽᱫᱷᱤ ᱢᱮᱱᱟᱜᱼᱟ᱾ ᱤᱱᱟᱹ ᱵᱟᱲᱟᱭ ᱠᱟᱜ ᱵᱤᱱ, ᱢᱤᱫ ᱯᱩᱭᱥᱟᱹ ᱦᱚᱸ ᱵᱟᱭ ᱞᱟᱜᱟᱜᱼᱟ ᱱᱟᱯᱟᱭ ᱦᱚᱲ ᱵᱮᱱᱟᱜ ᱞᱟᱹᱜᱤᱫ ᱫᱚ᱾ ᱵᱩᱡᱷᱟᱹᱣ ᱠᱮᱜᱼᱟ ᱵᱤᱱ? ᱠᱤᱱᱛᱩ ᱟᱹᱵᱤᱱ ᱢᱟᱥᱴᱟᱨ ᱵᱮᱱᱟᱜ ᱵᱤᱱ, ᱤᱧᱡᱤᱱᱤᱭᱟᱨ ᱵᱮᱱᱟᱜ ᱵᱤᱱ, ᱟᱨ IAS, IS ᱵᱮᱱᱟᱜ ᱵᱤᱱ, ᱪᱮ ᱵᱟᱹᱫᱽ ᱵᱟᱹᱭᱦᱟᱹᱲ ᱵᱮᱱᱟᱣ ᱵᱤᱱ, ᱟᱦᱟᱨ ᱯᱩᱠᱷᱨᱤ ᱵᱮᱱᱟᱣ ᱵᱤᱱ, ᱟᱹᱰᱤ ᱜᱟᱱ ᱚᱸᱰᱮ ᱫᱚ ᱠᱷᱚᱨᱪᱟᱱᱛᱚ ᱢᱮᱱᱟᱜᱼᱟ, ᱫᱟᱲᱮ ᱢᱮᱱᱟᱜᱼᱟ, ᱛᱚᱵᱮ ᱮᱱᱟᱝ ᱵᱤᱱ ᱵᱮᱱᱟᱜᱼᱟ ᱢᱟᱨᱟᱝ ᱦᱚᱲ᱾ ᱠᱤᱱᱛᱩ ᱱᱟᱯᱟᱭ ᱦᱚᱲ ᱵᱮᱱᱟᱜ ᱞᱟᱹᱜᱤᱫ, ᱵᱩᱜᱤ ᱦᱚᱲ ᱵᱮᱱᱟᱜ ᱞᱟᱹᱜᱤᱫ, ᱵᱷᱟᱹᱞᱟᱹᱭ ᱵᱮᱱᱟᱜ ᱞᱟᱹᱜᱤᱫ ᱫᱚ ᱵᱤᱱᱟᱹ ᱯᱩᱭᱥᱟᱹ ᱛᱮ ᱵᱮᱱᱟᱣᱟ᱾ ᱚᱠᱚᱭ ᱚᱱᱟ ᱵᱩᱡ ᱟᱠᱟᱫᱼᱟ, ᱩᱱᱤ ᱵᱩᱡ ᱟᱠᱟᱫᱼᱟᱭ᱾ ᱚᱱᱟ ᱫᱚ ᱯᱚᱞᱟ ᱛᱮᱵᱤᱱ ᱵᱮᱱᱟᱜᱼᱟ, ᱟᱹᱵᱤᱱ ᱛᱮᱜᱮ ᱵᱤᱱ ᱵᱮᱱᱟᱜᱼᱟ᱾ ᱚᱠᱟᱨᱮ ᱩᱫᱷᱟᱹᱨ ᱫᱷᱟᱨ ᱦᱚᱸ ᱵᱟᱭ ᱯᱟᱲᱟᱣ ᱟᱵᱤᱱᱟ, ᱵᱮᱝᱠ ᱞᱳᱱ ᱦᱚᱸ ᱵᱟᱭ ᱯᱟᱲᱟᱣ ᱟᱵᱤᱱᱟ᱾ ᱜᱚᱝᱠᱮ, ᱛᱟᱦᱞᱮ ᱢᱤᱫᱴᱮᱱ ᱠᱟᱛᱷᱟ ᱞᱤᱧ ᱢᱮᱱ ᱞᱮᱜᱮ ᱛᱟᱦᱮᱸ᱾ ᱱᱤᱛᱚᱜ ᱡᱟᱦᱟᱸ ᱟᱵᱚ ᱫᱚ ᱡᱟᱦᱟᱸ ᱠᱟᱛᱷᱟ ᱵᱚᱱ ᱢᱮᱱᱫᱟ ᱡᱮ ᱵᱷᱟᱜᱮ ᱵᱮᱱᱟᱜ ᱞᱟᱹᱜᱤᱫ ᱫᱚ ᱯᱚᱭᱥᱟ ᱢᱚᱭᱥᱟ ᱵᱟᱝ ᱞᱟᱜᱟᱜᱼᱟ, ᱦᱮᱸ ᱥᱮ? ᱛᱚ ᱱᱤᱛᱚᱜ ᱱᱚᱣᱟ ᱥᱚᱢᱚᱭ ᱟᱵᱚ ᱱᱤᱛᱚᱜ ᱡᱟᱦᱟᱸ ᱡᱩᱜᱽ ᱨᱮ ᱢᱮᱱᱟᱜ ᱵᱚᱱᱟ, ᱱᱤᱛᱚᱜ ᱢᱟᱱᱮ ᱱᱚᱝᱠᱟ ᱧᱮᱞ ᱧᱟᱢᱚᱜ ᱠᱟᱱᱟ ᱵᱮᱥᱤ ᱜᱮ, ᱡᱟᱦᱟᱸ ᱧᱮᱞ ᱠᱚᱣᱟᱵᱚᱱ ᱡᱮ ᱥᱚᱦᱚᱡ ᱥᱚᱨᱚᱞ, ᱢᱟᱱᱮ ᱠᱟᱹᱴᱤᱡ ᱮ ᱯᱮᱞᱠᱟ ᱧᱚᱜ ᱛᱟᱦᱮᱱᱟᱭ, ᱦᱮᱸ ᱥᱮ? ᱢᱟᱱᱮ ᱵᱷᱚᱫᱨᱚ ᱧᱚᱜ ᱜᱤᱫᱽᱨᱟᱹ ᱠᱟᱱᱟᱭ, ᱥᱚᱛᱮ ᱥᱚᱛ ᱦᱚᱲ ᱠᱟᱱᱟᱭ, ᱵᱷᱟᱜᱮ ᱦᱚᱲ ᱠᱟᱱᱟᱭ, ᱚᱱᱠᱟᱱ ᱦᱚᱲ ᱠᱚᱜᱮ ᱵᱮᱥᱤ ᱠᱚ ᱴᱷᱚᱠᱟᱣ ᱠᱚᱣᱟ, ᱚᱱᱠᱟᱱ ᱦᱚᱲ ᱠᱚᱜᱮ ᱵᱮᱥᱤ ᱠᱚ ᱤᱭᱟᱹᱨᱠᱤ ᱠᱚᱣᱟ, ᱴᱷᱟᱴᱴᱟ ᱠᱚᱣᱟ, ᱢᱟᱱᱮ ᱱᱟᱦᱟᱪᱟᱨ ᱠᱚᱣᱟ ᱠᱚ᱾ ᱡᱟᱦᱟᱸᱭ ᱜᱮ ᱵᱷᱚᱫᱨᱚ, ᱛᱟᱦᱞᱮ ᱵᱷᱚᱫᱨᱚ ᱠᱟᱛᱮ ᱪᱮᱫ ᱞᱟᱵᱷ ᱦᱩᱭᱱᱟ? ᱥᱚᱛᱮ ᱥᱚᱛ ᱵᱷᱟᱞᱮ ᱛᱟᱦᱮᱸ ᱠᱟᱛᱮ ᱪᱮᱫ ᱞᱟᱵᱷ ᱦᱩᱭᱱᱟ ᱜᱚᱝᱠᱮ? ᱵᱟᱝ, ᱵᱟᱝ, ᱟᱹᱵᱤᱱ ᱫᱚ ᱱᱟᱜ ᱴᱷᱤᱠ ᱜᱮᱭᱟ, ᱟᱹᱵᱤᱱᱟᱜ ᱵᱤᱪᱟᱹᱨ ᱫᱚ ᱴᱷᱤᱠ ᱜᱮᱵᱤᱱ ᱢᱮᱱ ᱠᱮᱜᱼᱟ᱾ ᱛᱚᱵᱮ ᱚᱱᱟ ᱱᱟᱯᱟᱭ ᱦᱚᱲ ᱟᱨ ᱢᱟᱨᱟᱝ ᱦᱚᱲ ᱨᱮᱭᱟᱜ ᱚᱱᱟ ᱯᱨᱚᱵᱷᱮᱫ, ᱵᱷᱮᱜᱟᱨ, ᱛᱚᱯᱷᱟᱛ ᱵᱤᱱ ᱵᱩᱡᱷᱟᱹᱣ ᱠᱮᱜᱼᱟ ᱪᱮ ᱵᱟᱝ ᱜᱮ? ᱱᱟᱯᱟᱭ ᱦᱚᱲ? ᱩᱱᱤ ᱫᱚ ᱟᱹᱰᱤ ᱱᱟᱯᱟᱭ ᱦᱚᱲ, ᱦᱳᱭ, ᱟᱹᱰᱤ ᱵᱮᱥ ᱦᱚᱲ ᱠᱟᱱ ᱫᱚ, ᱟᱹᱰᱤ ᱥᱚᱛᱚ ᱦᱚᱲ ᱠᱟᱱᱟᱭ, ᱟᱹᱰᱤ ᱫᱷᱚᱨᱢᱚ ᱦᱚᱲ ᱠᱟᱱᱟᱭ᱾ ᱚᱱ ᱚᱱᱟ, ᱟᱨ ᱦᱟᱹᱱᱤ ᱡᱟᱦᱟᱸᱭ ᱢᱟᱨᱟᱝ ᱦᱚᱲ, ᱪᱟᱹᱠᱨᱤ ᱱᱚᱠᱨᱤ ᱴᱟᱠᱟ ᱯᱩᱭᱥᱟᱹ ᱢᱟᱨᱟᱝ ᱠᱟᱱᱟ, ᱚᱱᱟ ᱨᱮᱭᱟᱜ ᱛᱚᱯᱷᱟᱛ ᱵᱤᱱ ᱵᱩᱡᱷᱟᱹᱣᱮᱫᱼᱟ ᱪᱮ ᱵᱟᱝ? ᱛᱚᱯᱷᱟᱛ ᱜᱮᱛᱚ ᱵᱟᱹᱞᱤᱧ ᱵᱩᱡᱽ ᱛᱮ᱾ ᱴᱟᱠᱟ ᱯᱩᱭᱥᱟᱹ ᱛᱮ ᱢᱟᱨᱟᱝ ᱮᱱᱟ ᱵᱤᱱ, ᱵᱟᱝ ᱪᱟᱹᱠᱨᱤ ᱠᱟᱱᱟ ᱵᱤᱱ, ᱰᱚᱠᱴᱚᱨ ᱮᱱᱟ ᱵᱤᱱ, ᱵᱟᱠᱷᱟᱱ ᱢᱟᱥᱴᱟᱨ ᱮᱱᱟ ᱵᱤᱱ, ᱡᱟᱦᱟᱱᱟᱜ ᱜᱮ ᱢᱤᱫᱴᱟᱝ ᱯᱚᱫᱚᱵᱤ ᱨᱮ ᱢᱮᱱᱟᱜ ᱟᱠᱟᱫ ᱵᱤᱱᱟ, ᱟᱹᱵᱤᱱᱟᱜ ᱴᱮᱵᱩᱞ ᱨᱮ, ᱟᱹᱵᱤᱱᱟᱜ ᱚᱲᱟᱜ ᱨᱮ ᱯᱨᱚᱡᱟ ᱯᱚᱨᱡᱟ ᱢᱮᱱᱟᱜ ᱠᱚᱣᱟ ᱵᱷᱚᱨᱥᱟ ᱠᱟᱛᱮ᱾ ᱥᱮᱛᱟᱜ ᱟᱹᱭᱩᱵ ᱠᱚ ᱪᱟᱞᱟᱜᱼᱟ, ᱦᱮᱸ, ᱢᱚᱦᱟᱥᱚᱭ ᱱᱚᱣᱟ ᱠᱟᱹᱢᱤᱭᱟᱹᱧ ᱢᱮ, ᱢᱚᱦᱟᱥᱚᱭ ᱱᱟᱠᱟ ᱠᱟᱹᱢᱤᱭᱟᱹᱧ ᱢᱮ᱾ ᱟᱢ ᱢᱮᱱᱟ, ᱱᱤᱱᱟᱹᱜ ᱟᱨ ᱮᱢᱟᱹᱧ᱾ ᱱᱮᱴᱣᱟᱨᱠ ᱵᱟᱭ ᱧᱟᱢ ᱠᱟᱱᱟ᱾ ᱦᱮᱞᱳ, ᱦᱮᱞᱳ ᱜᱚᱝᱠᱮ᱾ ᱦᱮᱸ ᱜᱚᱝᱠᱮ᱾ ᱢᱮᱱᱫᱟᱞᱤᱧ, ᱱᱮᱴᱣᱟᱨᱠ ᱨᱮ ᱠᱟᱹᱴᱤᱡ ᱪᱟᱞᱟᱜ ᱵᱮᱱ ᱥᱮ, ᱯᱚᱨᱤᱥᱠᱟᱨ ᱨᱚᱲ ᱵᱟᱝ ᱟᱸᱡᱚᱢᱚᱜ ᱠᱟᱱ ᱛᱟᱵᱮᱱᱟ ᱢᱤᱫ ᱫᱷᱟᱣ ᱠᱟᱛᱮ ᱵᱟᱠᱷᱟᱱ᱾ ᱵᱟᱝ ᱟᱸᱡᱚᱢᱚᱜ ᱠᱟᱱᱟ? ᱟᱪᱪᱷᱟ᱾ ᱱᱤᱛᱚᱜ ᱟᱸᱡᱚᱢᱚᱜ ᱠᱟᱱᱟ ᱱᱤᱛᱚᱜ᱾ ᱴᱷᱤᱠ, ᱴᱷᱤᱠ᱾ ᱦᱮᱸ, ᱱᱤᱛᱚᱜ ᱞᱟᱹᱭ ᱵᱮᱱ᱾ ᱢᱟᱨᱟᱝ ᱦᱚᱲ ᱫᱚ ᱢᱟᱨᱟᱝᱚᱜᱼᱟ, ᱩᱱᱤ ᱫᱚ ᱴᱟᱠᱟ ᱯᱩᱭᱥᱟᱹ ᱛᱮ ᱢᱟᱨᱟᱝᱚᱜᱼᱟ, ᱠᱤᱱᱛᱩ ᱜᱩᱱ ᱛᱮ ᱚᱱᱠᱟ ᱦᱚᱲ ᱢᱮᱱᱟᱜ ᱠᱚᱣᱟ ᱟᱵᱚᱨᱮᱱ ᱢᱟᱨᱟᱝ ᱦᱚᱲ, ᱢᱟᱱᱮ ᱵᱚᱛᱚᱨ ᱟᱠᱟᱱᱟ᱾ ᱟᱹᱵᱤᱱ ᱜᱚᱵᱷᱢᱮᱱᱴ ᱮ ᱮᱢᱟ ᱵᱤᱱ ᱠᱟᱱᱟ ᱫᱚᱨᱢᱟ, ᱟᱨ ᱡᱩᱫᱤ ᱢᱤᱫᱴᱟᱝ ᱠᱮᱥ ᱪᱟᱞᱟᱣᱮᱱᱟ, ᱚᱯᱟᱨᱮᱥᱚᱱ ᱪᱮ ᱪᱮᱫ ᱦᱩᱭᱱᱟ, ᱩᱱ ᱡᱚᱦᱚᱜ ᱟᱢ ᱯᱩᱭᱥᱟᱹᱢ ᱰᱤᱢᱟᱱᱰ ᱠᱮᱜᱼᱟ᱾ ᱰᱤᱢᱟᱱᱰ ᱠᱟᱛᱮ ᱚᱱᱟ ᱠᱟᱹᱢᱤ ᱵᱤᱱ ᱠᱚᱨᱟᱣ ᱠᱮᱜᱼᱟ᱾ ᱚᱠᱟ ᱞᱮᱠᱟᱨᱮ ᱟᱹᱵᱤᱱ ᱫᱚ ᱢᱟᱨᱟᱝ ᱦᱚᱲ ᱫᱚ ᱵᱮᱥ ᱦᱚᱲ ᱫᱚᱵᱤᱱ ᱜᱚᱝᱠᱮ, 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 ᱨᱚᱲ ᱵᱟᱝ ᱟᱸᱡᱚᱢᱚᱜ ᱠᱟᱱ ᱛᱟᱵᱮᱱᱟ᱾ ᱯᱚᱨᱤᱥᱠᱟᱨ ᱧᱚᱜ ᱡᱟᱭᱜᱟ ᱪᱟᱞᱟᱜ ᱵᱮᱱ, ᱵᱟᱠᱷᱟᱱ ᱫᱚ ᱡᱚᱛᱚ ᱴᱚᱯᱤᱠ ᱜᱮ ᱵᱟᱝ ᱵᱩᱡᱷᱟᱹᱣ ᱟᱨ ᱪᱮᱫ ᱞᱮᱠᱟ ᱠᱟᱱᱟ? ᱤᱢᱯᱚᱨᱴᱮᱱᱴ, ᱤᱢᱯᱚᱨᱴᱮᱱᱴ ᱡᱤᱱᱤᱥ ᱠᱚ ᱵᱟᱹᱞᱤᱧ ᱵᱩᱡᱽ ᱫᱟᱲᱮᱭᱟᱜ ᱠᱟᱱᱟ᱾ ᱴᱟᱣᱟᱨ ᱵᱟᱭ ᱧᱟᱢ ᱛᱮ᱾ ᱵᱟᱭ ᱧᱟᱢᱮᱫ ᱴᱟᱣᱟᱨ? ᱱᱤᱛᱚᱜ ᱫᱚᱭ ᱧᱟᱢ ᱮᱫᱟ᱾ ᱟᱪᱪᱷᱟ, ᱟᱪᱪᱷᱟ᱾ ᱞᱟᱹᱭ ᱵᱮᱱ᱾ ᱟᱪᱪᱷᱟ᱾ ᱦᱮᱸ᱾ ᱟᱵᱮᱱ ᱧᱮᱞ ᱵᱤᱱ, ᱱᱤᱛᱚᱜ ᱱᱚᱣᱟ ᱥᱤᱪᱩᱭᱮᱥᱚᱱ ᱨᱮ ᱢᱮᱱᱟᱜ ᱟᱠᱟᱫ ᱵᱚᱱᱟ᱾ ᱟᱹᱵᱤᱱ ᱡᱩᱫᱤ ᱵᱟᱨ ᱵᱚᱭᱦᱟᱜ ᱟᱹᱵᱤᱱ, ᱦᱮᱸ ᱥᱮ? ᱢᱚᱱᱮ ᱠᱚᱨᱚ, ᱢᱤᱫ ᱦᱚᱲ ᱫᱚᱭ ᱪᱟᱹᱠᱨᱤ ᱠᱟᱱᱟ, ᱢᱤᱫ ᱦᱚᱲ ᱫᱚ ᱵᱟᱝ ᱜᱮ᱾ ᱵᱟᱵᱟ ᱫᱚ ᱢᱤᱫ ᱦᱚᱲ ᱜᱮᱭᱟ ᱛᱟᱵᱤᱱ᱾ ᱮᱱᱠᱷᱟᱱ ᱱᱤᱛᱚᱜ ᱟᱵᱚ ᱥᱚᱨᱠᱟᱨᱟᱜ ᱱᱤᱭᱚᱢ ᱞᱮᱠᱟᱛᱮ ᱟᱢᱮᱢ ᱪᱟᱹᱠᱨᱤ ᱠᱟᱱ ᱠᱷᱟᱱ ᱟᱢ ᱫᱚ ᱚᱲᱟᱜ ᱦᱚᱸ ᱵᱟᱢ ᱧᱟᱢᱟ, ᱟᱨ ᱨᱮᱥᱚᱱ ᱦᱚᱸ ᱵᱟᱢ ᱧᱟᱢᱟ, ᱟᱨ ᱪᱮᱫ ᱦᱚᱸ ᱵᱟᱢ ᱧᱟᱢᱟ ᱥᱚᱨᱠᱟᱨ ᱥᱮᱱ ᱠᱷᱚᱱ᱾ ᱟᱨ ᱱᱩᱭ ᱡᱟᱦᱟᱸᱭ ᱛᱟᱦᱮᱱᱟ, ᱟᱨ ᱢᱤᱫᱴᱟᱝ ᱵᱚᱭᱦᱟ ᱛᱟᱢ, ᱩᱱᱤ ᱡᱟᱦᱟᱸᱭ ᱨᱮᱸᱜᱮᱡ ᱠᱚᱣᱟᱭ ᱪᱟᱹᱥᱤ ᱠᱷᱟᱱ, ᱩᱱᱤ ᱫᱚ ᱡᱚᱛᱚᱣᱟᱜ ᱮ ᱧᱟᱢᱟ᱾ ᱚᱲᱟᱜ ᱦᱚᱸᱭ ᱧᱟᱢᱟ, ᱨᱮᱥᱚᱱ ᱦᱚᱸᱭ ᱧᱟᱢᱟ, ᱜᱮᱥ ᱦᱚᱸᱭ ᱧᱟᱢᱟ, ᱟᱨ ᱪᱟᱣᱞᱮ ᱠᱚ, ᱩᱛᱩ ᱠᱚ ᱡᱚᱛᱚᱭ ᱮᱢᱚᱜ ᱠᱟᱱᱟ ᱥᱚᱨᱠᱟᱨ ᱱᱤᱛ ᱢᱟ᱾ ᱦᱮᱸ? ᱟᱫᱚ ᱩᱱᱠᱩ ᱦᱚᱸᱠᱚ ᱢᱮᱛᱟᱜᱼᱟ, ᱤᱧ ᱢᱟ ᱵᱤᱱᱟᱹ ᱚᱞᱛᱮ ᱵᱤᱱᱟᱹ ᱪᱟᱹᱠᱨᱤ ᱛᱮᱜᱮᱧ ᱧᱟᱢ ᱮᱫᱟ, ᱟᱨ ᱪᱮᱫ ᱪᱟᱹᱠᱨᱤ? ᱪᱟᱹᱠᱨᱤ ᱠᱟᱛᱮ ᱢᱟ ᱵᱟᱭ ᱧᱟᱢᱚᱜ ᱠᱟᱱᱟ, ᱮᱱᱠᱷᱟᱱ ᱵᱟᱹᱧ ᱚᱞᱚᱜᱼᱟ, ᱛᱚᱵᱮ ᱵᱟᱹᱧ ᱪᱟᱹᱠᱨᱤᱭᱟ᱾ ᱦᱮᱸ? ᱢᱟᱛᱚ᱾ ᱚᱱᱠᱟ ᱩᱭᱦᱟᱹᱨ ᱠᱚᱫᱚ ᱜᱟᱱᱚᱜᱼᱟ? ᱦᱳᱭ᱾ ᱚᱱᱟ ᱫᱚ ᱵᱟᱭ ᱜᱟᱱᱚᱜᱼᱟ᱾ ᱚᱱᱟ ᱫᱚ ᱵᱟᱭ ᱜᱟᱱᱚᱜᱼᱟ᱾ ᱱᱤᱛᱚᱜ ᱜᱚᱝᱠᱮ ᱛᱟᱦᱞᱮ ᱚᱠᱚᱭᱟᱜ ᱫᱟᱢ ᱢᱮᱱᱟᱜᱼᱟ? ᱡᱟᱦᱟᱸᱭ ᱢᱟᱨᱟᱝ ᱦᱚᱲᱟᱜ ᱫᱟᱢ ᱢᱮᱱᱟᱜᱼᱟ ᱥᱮ ᱱᱤᱛᱚᱜ ᱡᱟᱦᱟᱸᱭ ᱱᱩᱠᱩ ᱵᱷᱟᱞᱮ ᱦᱚᱲᱟᱜ ᱫᱟᱢ ᱢᱮᱱᱟᱜᱼᱟ? ᱫᱟᱢ? ᱦᱮᱸ, ᱱᱤᱛᱚᱜ ᱥᱟᱵ ᱠᱟᱜ ᱵᱮᱱ, ᱦᱮᱸ, ᱢᱤᱫᱴᱮᱱ ᱞᱟᱹᱭ ᱞᱮᱜᱮ ᱜᱚᱝᱠᱮ᱾ ᱞᱟᱹᱭ ᱞᱮᱜᱮ ᱞᱤᱧ ᱜᱚᱝᱠᱮ, ᱦᱮᱸ᱾ ᱦᱮᱞᱳ᱾ ᱦᱮᱸ, ᱨᱚᱲ ᱵᱮᱱ᱾ ᱦᱮᱸ, ᱞᱟᱹᱭ ᱞᱮᱜᱮ ᱞᱤᱧ ᱞᱟᱦᱟ, ᱦᱮᱸ᱾ ᱦᱮᱸ᱾ ᱟᱸᱡᱚᱢᱚᱜ ᱠᱟᱱᱟ? ᱦᱮᱸ, ᱨᱚᱲ ᱢᱮ᱾ ᱦᱮᱸ, ᱢᱮᱱᱫᱟᱞᱤᱧ ᱡᱮ ᱡᱟᱦᱟᱸᱭ ᱵᱷᱟᱜᱮ ᱦᱚᱲ ᱠᱟᱱᱟᱭ, ᱦᱮᱸ ᱥᱮ, ᱩᱱᱤ ᱫᱚ ᱨᱮᱸᱜᱮᱡ ᱜᱮᱭᱟᱭ, ᱠᱤᱱᱛᱩ ᱥᱚᱛᱮ ᱥᱚᱛ ᱵᱷᱟᱜᱮ ᱜᱮᱭᱟᱭ, ᱢᱟᱱᱮ ᱥᱚᱦᱚᱡ ᱥᱚᱨᱚᱞ ᱜᱮᱭᱟᱭ, ᱩᱱᱟᱹᱜ ᱵᱟᱭ ᱞᱳᱵᱷ ᱞᱟᱞᱚᱪ ᱦᱤᱝᱥᱟᱹ ᱦᱤᱝᱥᱤ ᱨᱟᱹᱜᱤ ᱟᱹᱲᱤᱥ ᱵᱟᱹᱱᱩᱜ ᱛᱟᱭᱟ, ᱢᱟᱱᱮ ᱵᱷᱟᱜᱮ ᱜᱮᱭᱟ, ᱥᱚᱛᱮ ᱥᱚᱛ ᱜᱮᱭᱟᱭ, ᱵᱷᱚᱫᱨᱚ ᱜᱮᱭᱟᱭ, ᱦᱮᱸ᱾ ᱟᱨ ᱢᱤᱫ ᱦᱚᱲ ᱫᱚ ᱩᱱᱤ ᱫᱚ ᱢᱟᱱᱮ ᱫᱚᱢᱮ ᱴᱟᱠᱟ ᱯᱚᱭᱥᱟ ᱠᱚ ᱢᱮᱱᱟᱜ ᱛᱟᱭᱟ, ᱠᱤᱱᱛᱩ ᱫᱚᱢᱮ ᱚᱦᱚᱝᱠᱟᱨᱤ ᱧᱚᱜ ᱜᱮᱭᱟ, ᱦᱮᱸ ᱥᱮ᱾ ᱚᱦᱚᱝᱠᱟᱨᱤ ᱜᱮ, ᱴᱷᱤᱠ, ᱦᱤᱝᱥᱟᱹ ᱴᱷᱤᱠ, ᱧᱚᱜ ᱜᱮᱭᱟ᱾ ᱠᱤᱱᱛᱩ ᱱᱤᱛᱚᱜ ᱱᱚᱣᱟ ᱟᱵᱚ ᱡᱟᱦᱟᱸ ᱡᱩᱜᱽ ᱨᱮ ᱢᱮᱱᱟᱜ ᱵᱚᱱᱟ, ᱡᱟᱦᱟᱸ ᱯᱚᱨᱤᱥᱛᱷᱤᱛᱤ ᱨᱮ ᱢᱮᱱᱟᱜ ᱵᱚᱱᱟ, ᱱᱤᱛᱚᱜ ᱚᱠᱚᱭᱟᱜ ᱫᱟᱢ ᱵᱮᱥᱤ ᱢᱮᱱᱟᱜᱼᱟ? ᱦᱮᱸ᱾ ᱦᱳᱭ, ᱫᱟᱢ ᱫᱚ ᱟᱹᱵᱤᱱᱟᱜ ᱢᱮᱱ ᱞᱮᱠᱟ ᱛᱮᱫᱚ ᱫᱟᱢ ᱫᱚ ᱦᱟᱱᱟ ᱴᱟᱠᱟ ᱯᱩᱭᱥᱟᱹ ᱫᱟᱢ ᱛᱮᱫᱚ ᱦᱟᱹᱱᱤ ᱜᱮ ᱫᱟᱢᱚᱜᱼᱟᱭ᱾ ᱛᱟᱦᱞᱮ ᱵᱷᱟᱜᱮ ᱩᱱᱤ ᱜᱮ, ᱦᱮᱸ᱾ ᱦᱳᱭ, ᱩᱱᱤ ᱫᱚ ᱴᱟᱠᱟ ᱯᱩᱭᱥᱟᱹ ᱛᱟᱦᱮᱱ ᱠᱷᱟᱱ ᱫᱚ ᱱᱤᱛ ᱚᱱᱠᱟᱱᱟᱜ ᱡᱩᱜᱽ ᱠᱟᱱᱟ, ᱯᱩᱞᱤᱥ ᱦᱚᱸᱭ ᱠᱤᱨᱤᱧ ᱠᱚᱣᱟ ᱟᱨ ᱩᱠᱤᱞ ᱦᱚᱸᱭ ᱠᱤᱨᱤᱧ ᱠᱚᱣᱟ, ᱡᱚᱛᱚᱭ ᱠᱤᱨᱤᱧ ᱠᱚᱣᱟ᱾ ᱵᱩᱡᱷᱟᱹᱣ? ᱱᱩᱭ ᱡᱩᱫᱤ ᱢᱮᱱᱠᱷᱟᱱ ᱤᱧ ᱦᱚᱞᱚ ᱠᱚᱪᱚᱭᱟ, ᱦᱚᱞᱚ ᱠᱚᱪᱚᱭᱮᱭᱟ, ᱵᱟᱲᱟᱭ ᱠᱟᱛᱷᱟ᱾ ᱛᱚᱵᱮ ᱢᱟᱹᱱᱢᱤ ᱱᱚᱣᱟ ᱩᱭᱦᱟᱹᱨ ᱯᱟᱲᱟᱣ ᱟᱭᱟ, ᱱᱚᱜᱼᱚᱭ ᱡᱮ ᱫᱷᱚᱨᱢᱚ ᱢᱮᱱᱛᱮ ᱵᱚ ᱢᱮᱱᱮᱜᱼᱟ, ᱫᱷᱚᱨᱢᱚ ᱵᱚ ᱠᱟᱹᱢᱤ ᱠᱟᱱᱟ, ᱫᱷᱚᱨᱢᱚ ᱧᱩᱛᱩᱢ ᱛᱮᱵᱚ ᱵᱚᱸᱜᱟᱭᱮᱜᱼᱟ, ᱚᱨᱛᱷᱟᱛ ᱫᱷᱚᱨᱢᱚᱭᱮᱜᱼᱟ ᱵᱚᱱ ᱪᱮᱫ ᱠᱷᱟᱹᱛᱤᱨ? ᱯᱟᱯ ᱟᱞᱚ ᱦᱩᱭᱩᱜ ᱠᱷᱟᱹᱛᱤᱨ᱾ ᱯᱟᱯ ᱵᱚᱨᱚ ᱛᱮᱵᱚ ᱫᱷᱚᱨᱢᱚᱭᱮᱜᱼᱟ ᱪᱮ? ᱦᱮᱸ? ᱦᱮᱸ, ᱦᱮᱸ᱾ ᱮᱱᱠᱷᱟᱱ ᱚᱱᱟ ᱵᱤᱪᱟᱹᱨ ᱫᱚ ᱩᱱᱤ ᱦᱚᱲ ᱴᱷᱮᱱ ᱫᱚ ᱢᱮᱱᱟᱜᱼᱟ ᱛᱚ? ᱦᱮᱸ, ᱵᱟᱹᱱᱩᱜᱼᱟ᱾ ᱮᱱᱠᱷᱟᱱ ᱫᱚ ᱟᱨ ᱯᱟᱯ ᱫᱷᱚᱨᱢᱚ, ᱯᱟᱯ ᱪᱮ ᱫᱷᱚᱨᱢᱚ, ᱚᱱᱟ ᱵᱤᱪᱟᱹᱨ ᱫᱚ ᱵᱟᱹᱱᱩᱜᱼᱟ ᱩᱱᱤ ᱴᱷᱮᱱ ᱫᱚ᱾ ᱦᱮᱸ᱾ ᱦᱮᱸ? ᱟᱵᱚ ᱢᱮᱱᱮᱜᱼᱟ, ᱵᱷᱚᱜᱚᱵᱟᱱ ᱪᱮ ᱪᱟᱸᱫᱚ ᱵᱚᱸᱜᱟ, ᱩᱱᱤ ᱫᱚᱭ ᱡᱚᱱᱢᱚ ᱟᱠᱟᱫ ᱵᱚᱱᱟ ᱵᱩᱜᱤ ᱞᱟᱹᱜᱤᱫ᱾ ᱵᱩᱜᱤ ᱵᱚ ᱠᱟᱹᱢᱤ ᱠᱷᱟᱡ ᱵᱩᱜᱤ ᱠᱩᱲᱟᱹᱭ ᱮᱢᱟ ᱵᱚᱱᱟ, ᱵᱟᱹᱲᱤᱡ ᱵᱚ ᱠᱟᱹᱢᱤ ᱠᱷᱟᱡ ᱵᱟᱹᱲᱤᱡ ᱠᱩᱲᱟᱹᱭ ᱮᱢᱟ ᱵᱚᱱᱟ᱾ ᱚᱱᱟᱛᱮ ᱵᱟᱹᱲᱤᱡ ᱠᱟᱹᱢᱤ ᱫᱚ ᱵᱟᱵᱚ ᱠᱟᱹᱢᱤᱭᱟ᱾ ᱟᱵᱚᱣᱟᱜ ᱯᱟᱹᱛᱭᱟᱹᱣ ᱚᱱᱟ ᱢᱟ ᱢᱮᱱᱟᱜᱼᱟ ᱪᱮ, ᱚᱱᱟ ᱠᱷᱟᱹᱛᱤᱨ ᱵᱚ ᱵᱚᱸᱜᱟ ᱵᱩᱨᱩᱭᱮᱫ, ᱫᱷᱚᱨᱢᱚᱭᱮᱫ ᱟᱵᱚ ᱯᱟᱨᱟ᱾ ᱦᱮᱸ? ᱦᱮᱸ, ᱦᱮᱸ᱾ ᱟᱨ ᱡᱩᱫᱤ ᱟᱹᱵᱤᱱ ᱡᱟᱦᱟᱸ ᱞᱮᱠᱟ ᱵᱤᱱ ᱢᱮᱱᱮᱜᱼᱟ, ᱦᱟᱹᱱᱤᱭᱟᱜ ᱫᱟᱢ ᱦᱩᱭᱩᱜᱼᱟ, ᱩᱱᱤ ᱴᱟᱠᱟ ᱯᱩᱭᱥᱟᱹ ᱢᱮᱱᱟᱜᱼᱟ, ᱡᱚᱛᱚᱣᱟᱜ ᱮ ᱪᱤᱠᱟᱹ ᱫᱟᱲᱮᱭᱟᱜᱼᱟ, ᱮᱱᱠᱷᱟᱱ ᱩᱱᱤ ᱫᱚ ᱯᱟᱹᱯᱤ ᱵᱟᱝ ᱠᱟᱱᱟᱭ ᱫᱚ ᱪᱤᱞᱤ? ᱫᱷᱚᱨᱢᱚ ᱦᱚᱲ ᱠᱟᱱᱟᱭ ᱩᱱᱤ ᱫᱚ ᱛᱚᱵᱮ? ᱦᱮᱸ? ᱩᱱᱤ ᱚᱠᱟ ᱨᱮᱵᱤᱱ ᱞᱮᱠᱷᱟᱭᱮᱭᱟ ᱢᱟᱥᱮ? ᱟᱫᱚ ᱱᱤᱛᱚᱜ ᱫᱚ ᱚᱱᱟ ᱪᱟᱸᱫᱚ ᱵᱚᱸᱜᱟ ᱩᱱᱤ ᱪᱮᱫ ᱮ ᱢᱮᱛᱟᱭᱟ? ᱜᱚᱝᱠᱮ, ᱡᱟᱦᱟᱸ ᱡᱤᱱᱤᱥ ᱦᱩᱭᱩᱜ ᱠᱟᱱᱟ ᱯᱟᱯ ᱯᱩᱱᱱᱚ ᱫᱚ ᱱᱮᱛᱟᱨ ᱫᱚ ᱵᱟᱝ ᱠᱚ ᱯᱟᱹᱛᱭᱟᱹᱣ ᱠᱟᱱᱟ ᱥᱮ ᱟᱹᱰᱤ ᱜᱟᱱ ᱦᱚᱲ ᱜᱮ᱾ ᱦᱳᱭ, ᱵᱟᱠᱚ ᱯᱟᱹᱛᱭᱟᱹᱣ ᱠᱟᱜ ᱠᱷᱟᱱ ᱪᱮᱫᱟᱜ? ᱟᱨ ᱪᱮᱫ ᱠᱷᱟᱹᱛᱤᱨ ᱟᱹᱛᱩ ᱯᱤᱪᱷᱤ ᱡᱟᱦᱮᱨ ᱟᱠᱟᱫ ᱟᱵᱚ? ᱪᱮᱫ ᱠᱷᱟᱹᱛᱤᱨ ᱫᱷᱚᱨᱢᱚ ᱢᱮᱱᱛᱮ ᱵᱚ ᱢᱮᱱᱮᱫᱼᱟ ᱛᱚᱵᱮ ᱜᱚᱢᱠᱮ ᱢᱟ? ᱢᱟᱱᱮ ᱡᱟᱦᱟᱸᱭ ᱥᱤᱠᱠᱷᱤᱛᱚ ᱦᱚᱲ ᱠᱚ, ᱢᱟᱱᱮ ᱡᱟᱦᱟᱸᱭ ᱚᱱᱠᱟ ᱡᱟᱦᱮᱨ ᱵᱚᱸᱜᱟ ᱵᱩᱨᱩ ᱠᱚ ᱵᱟᱝ ᱠᱚ ᱢᱟᱱᱟᱣ ᱠᱚᱣᱟ, ᱚᱱᱠᱟᱱ ᱠᱚ ᱦᱚᱲ᱾ ᱡᱟᱦᱟᱸᱭ ᱠᱚ ᱢᱟᱱᱟᱣ ᱠᱚᱣᱟ, ᱩᱱᱠᱩ ᱫᱚᱠᱚ ᱢᱚᱱᱮᱭᱟ ᱡᱮ ᱦᱮᱸ, ᱯᱟᱯ ᱯᱩᱱᱱᱚ ᱡᱤᱱᱤᱥ ᱢᱮᱱᱟᱜᱼᱟ ᱱᱤᱥᱪᱚᱭ ᱡᱟᱹᱱᱤᱡ᱾ ᱵᱚᱸᱜᱟ ᱵᱩᱨᱩ ᱢᱮᱱᱟᱜ ᱠᱚᱣᱟ, ᱵᱚᱸᱜᱟ ᱵᱩᱨᱩ ᱡᱮᱦᱮᱛᱩ ᱢᱮᱱᱟᱜ ᱠᱚᱣᱟ, ᱦᱮᱸ ᱥᱮ᱾ ᱟᱨ ᱡᱟᱦᱟᱸᱭ ᱯᱟᱲᱦᱟᱣ ᱠᱟᱱᱟ ᱠᱚ ᱵᱮᱥᱤ ᱧᱚᱜ ᱠᱟᱹᱴᱤᱡ, ᱩᱱᱠᱩ ᱫᱚ ᱢᱟᱱᱮ ᱥᱤᱠᱠᱷᱤᱛᱚ ᱠᱟᱱᱟ ᱠᱚ, ᱦᱮᱸ ᱥᱮ᱾ ᱩᱱᱠᱩ ᱫᱚᱠᱚ ᱢᱚᱱᱮᱭᱟ ᱵᱚᱸᱜᱟ ᱵᱩᱨᱩ ᱠᱚ ᱵᱟᱹᱱᱩᱜ ᱠᱚᱣᱟ᱾ ᱦᱳᱭ, ᱦᱳᱭ, ᱚᱱᱟ ᱫᱚᱠᱚ ᱢᱮᱱᱮᱫ ᱜᱮ᱾ ᱯᱨᱟᱠᱨᱤᱛᱤᱠ ᱛᱮ ᱮᱵᱷᱩᱞᱩᱥᱚᱱ ᱫᱟᱨᱟᱭ ᱛᱮᱵᱚᱱ ᱦᱮᱡ ᱟᱠᱟᱱᱟ ᱫᱤᱥᱚᱢ ᱫᱩᱱᱤᱭᱟᱹ ᱨᱮ᱾ ᱯᱨᱟᱠᱨᱤᱛᱤᱠ ᱛᱮ ᱥᱟᱱᱟᱢ ᱠᱤᱪᱷᱩ ᱵᱮᱱᱟᱣ ᱟᱠᱟᱱᱟ᱾ ᱟᱫᱚ ᱵᱚᱸᱜᱟ ᱵᱩᱨᱩ ᱟᱫᱚ ᱩᱱᱤ ᱫᱚ ᱯᱟᱯ ᱯᱩᱱᱱᱚ ᱛᱟᱦᱮᱱᱟ, ᱦᱮᱸ᱾ ᱩᱱᱤ ᱫᱚ ᱡᱚᱱᱢᱚ ᱠᱟᱛᱮ ᱫᱚ ᱩᱱᱤ ᱫᱚ, ᱪᱮᱫ ᱠᱚ ᱢᱮᱱᱟ ᱟᱵᱚ ᱥᱟᱱᱛᱟᱲ, ᱚᱵᱮᱨᱛᱷᱟ ᱜᱮᱭᱟᱭ᱾ ᱩᱱᱤ ᱫᱚ ᱦᱤᱱᱫᱩ ᱫᱚᱠᱚ ᱢᱮᱛᱟ ᱠᱚᱣᱟ, ᱩᱱᱠᱩ ᱫᱚ ᱚᱢᱚᱭᱤᱥ᱾ ᱚᱢᱚᱭᱤᱥ᱾ ᱩᱱᱤ ᱫᱚ ᱚᱢᱩᱱᱤᱥ ᱨᱮ ᱞᱮᱠᱷᱟᱜᱼᱟ ᱩᱱᱤ ᱫᱚ᱾ ᱚᱢᱩᱱᱤᱥ ᱢᱟᱱᱮ? ᱢᱟᱱᱮ ᱯᱚᱥᱩ ᱠᱷᱚᱱ ᱦᱚᱸ ᱦᱤᱱ ᱜᱮᱭᱟ ᱩᱱᱤ ᱫᱚ᱾ ᱡᱟᱦᱟᱸᱭᱟᱜ ᱚᱱᱠᱟᱱᱟᱜ ᱵᱤᱪᱟᱹᱨ ᱛᱟᱦᱮᱱᱟ, ᱡᱟᱦᱟᱸᱭᱟᱜ ᱩᱭᱦᱟᱹᱨ ᱛᱟᱦᱮᱱᱟ, ᱩᱱᱤ ᱛᱷᱚᱲᱤ ᱦᱚᱲ ᱫᱚᱵᱤᱱ ᱢᱮᱛᱟᱭᱟ ᱩᱱᱤ ᱫᱚ᱾ ᱦᱮᱸ? ᱟᱵᱮᱱᱟᱜ ᱦᱤᱥᱟᱹᱵ ᱛᱮᱫᱚ ᱢᱟᱱᱮ ᱫᱷᱚᱨᱚᱢ ᱫᱚ ᱢᱟᱱᱟᱣ ᱜᱮ ᱦᱩᱭᱩᱜᱼᱟ, ᱢᱟᱹᱱᱢᱤ ᱠᱟᱱᱟ ᱵᱚᱱ ᱡᱮᱦᱮᱛᱩ, ᱥᱮ ᱪᱮᱫ? ᱚᱠᱚᱭ ᱟᱵᱚ? ᱦᱮᱸ, ᱟᱵᱚ ᱡᱮᱦᱮᱛᱩ ᱢᱟᱹᱱᱢᱤ ᱠᱟᱱᱟ ᱵᱚᱱ, ᱢᱟᱹᱱᱢᱤ ᱠᱟᱱᱟ ᱵᱚᱱ ᱡᱮᱦᱮᱛᱩ, ᱚᱱᱟ ᱠᱷᱟᱹᱛᱤᱨ ᱫᱷᱚᱨᱚᱢ ᱫᱚ ᱢᱟᱱᱟᱣ ᱜᱮ ᱦᱩᱭᱩᱜ ᱛᱟᱵᱚᱱᱟ᱾ ᱫᱷᱚᱨᱚᱢ ᱢᱟᱱᱟᱣ ᱫᱚ ᱵᱟᱝᱟ, ᱟᱹᱵᱤᱱ ᱮᱴᱟᱜ ᱫᱷᱚᱨᱚᱢ ᱵᱤᱱ ᱵᱩᱡᱷᱟᱹᱜ ᱠᱟᱱᱟ᱾ ᱦᱮᱸ, ᱦᱮᱸ᱾ ᱟᱵᱚ ᱫᱚ ᱡᱚᱱᱢᱚ ᱛᱟᱨᱟ ᱠᱷᱚᱱ ᱜᱮ ᱯᱟᱨᱟ ᱫᱷᱚᱨᱢᱚ, ᱚᱱᱟ ᱫᱚ ᱚᱱᱠᱟᱭ ᱥᱤᱨᱡᱚᱱ ᱴᱷᱤᱠ ᱟᱠᱟᱫ ᱫᱚ, ᱚᱱᱟ ᱫᱚ ᱢᱮᱱᱟᱜᱼᱟ ᱛᱚᱸᱜᱮ ᱨᱮᱜᱮ, ᱵᱟᱹᱱᱩᱜ ᱠᱟᱛᱷᱟ ᱫᱚ ᱚᱸᱰᱮ ᱢᱮᱱ ᱨᱮᱭᱟᱜ ᱜᱮ ᱵᱟᱹᱱᱩᱜ ᱟᱱᱟ᱾ ᱦᱮᱸ᱾ ᱮᱱᱟᱝ ᱢᱮᱛᱟᱫ ᱵᱤᱱ ᱞᱮᱠᱟ, ᱫᱟᱜ ᱨᱮᱭᱟᱜ ᱫᱷᱚᱨᱢᱚ, ᱫᱟᱜ ᱨᱮᱭᱟᱜ ᱫᱷᱚᱨᱢᱚ ᱫᱚ ᱩᱱᱤ ᱚᱱᱠᱟᱭ ᱵᱮᱱᱟᱣ ᱟᱠᱟᱫᱟ, ᱩᱱᱤ ᱫᱟᱜ ᱫᱚ ᱯᱟᱨᱮ ᱡᱟᱦᱟᱸ ᱨᱮᱜᱮᱢ ᱫᱚᱦᱚᱭᱟ, ᱩᱱᱤ ᱞᱟᱛᱟᱨ ᱥᱮᱫ ᱜᱮ ᱫᱟᱹᱲᱟᱭ, ᱟᱡᱟᱜ ᱚᱱᱟ ᱫᱷᱚᱨᱢᱚ ᱛᱟᱦᱮᱸᱭᱮᱱᱟ ᱯᱟᱨᱟ᱾ ᱦᱮᱸ᱾ ᱚᱱᱠᱟ ᱜᱮ ᱟᱵᱚ ᱢᱟᱹᱱᱢᱤ ᱡᱟᱹᱛᱤ, ᱢᱟᱹᱱᱢᱤ ᱦᱚᱸ ᱡᱚᱱᱢᱚ ᱟᱠᱟᱱᱟ ᱵᱚ, ᱢᱟᱱᱮ ᱟᱵᱚ ᱫᱚ ᱚᱱᱟ ᱫᱷᱚᱨᱢᱚ ᱫᱤᱠ ᱛᱮᱜᱮ, ᱚᱱᱟ ᱞᱮᱠᱟ ᱛᱮᱜᱮ ᱡᱚᱱᱢᱚ ᱟᱠᱟᱱᱟ ᱟᱵᱚ ᱫᱚ᱾ ᱯᱟᱯ ᱠᱷᱟᱹᱛᱤᱨ ᱵᱟᱵᱚ ᱡᱚᱱᱢᱚ ᱟᱠᱟᱱᱟ ᱟᱵᱚ᱾ ᱦᱮᱸ, ᱦᱮᱸ᱾ ᱵᱩᱡᱷᱟᱹᱣ? ᱟᱨ ᱟᱹᱵᱤᱱ ᱡᱮ ᱫᱷᱚᱨᱢᱚ ᱵᱚ ᱢᱟᱱᱟᱣ ᱜᱮᱭᱟ, ᱚᱱᱟ ᱫᱚ ᱮᱱᱛᱮᱫ ᱨᱚᱲ ᱮᱴᱟᱜ ᱞᱮᱠᱟ ᱫᱷᱟᱨᱟ ᱵᱩᱡᱷᱟᱹᱜ ᱠᱟᱱᱟ᱾ ᱵᱩᱡᱷᱟᱹᱣ? ᱦᱮᱸ᱾ ᱚᱱᱟ ᱵᱚᱸᱜᱟ ᱵᱩᱨᱩ ᱞᱮᱠᱟᱱ ᱫᱷᱚᱨᱢᱚ ᱫᱚ